ᱦᱩᱭᱩᱜ ᱠᱟᱱ, ᱚᱱᱟ ᱠᱟᱹᱴᱤᱡ ᱟᱸᱡᱚᱢ ᱥᱟᱱᱟᱧᱟ᱾ ᱚᱱᱟ ᱫᱷᱟᱨᱟ ᱪᱟᱞᱟᱜ ᱠᱟᱱᱟ ᱛᱚ᱾ ᱟᱸᱡᱚᱢᱚᱜ ᱠᱟᱱᱟ᱾ ᱢᱟᱱᱮ ᱚᱰᱚᱠ ᱥᱮᱫ ᱫᱷᱟᱨᱟ ᱦᱩᱭᱩᱜᱼᱟ, ᱡᱚᱛᱚ ᱦᱚᱲᱟᱜ ᱜᱮ ᱦᱩᱭᱩᱜᱼᱟ, ᱚᱱᱟ ᱞᱤᱧ ᱛᱮᱦᱮᱧ ᱟᱵᱚ ᱜᱚᱢᱠᱮ ᱵᱟᱭ ᱮᱢ ᱟᱠᱟᱱ, ᱵᱟᱝ ᱮᱢ ᱟᱠᱟᱱ᱾ ᱟᱵᱚ ᱫᱚ ᱛᱮᱦᱮᱧ ᱯᱟᱹᱴᱭᱟᱹ ᱨᱮᱵᱚᱱ ᱫᱩᱲᱩᱵ ᱟᱠᱟᱱᱟ᱾ ᱵᱟᱵᱚ ᱮᱯᱮᱢ ᱠᱚᱜ ᱠᱷᱟᱱ, ᱵᱟᱵᱚ ᱛᱚᱯᱚᱞ ᱠᱚᱜ ᱠᱷᱟᱱ, ᱟᱵᱚ ᱢᱟ ᱱᱩᱠᱤᱱ ᱢᱟ ᱚᱠᱟ ᱴᱟᱺᱰᱤ ᱴᱩᱠᱟᱹ ᱨᱮ ᱦᱩᱱᱟᱹᱝ ᱪᱮᱫ ᱠᱟᱛᱮ ᱠᱤᱱ ᱮᱯᱮᱢ ᱮᱱᱟ᱾ ᱟᱫᱚ ᱛᱮᱦᱮᱧ ᱫᱟᱭ ᱫᱟᱹᱵᱤ ᱫᱚ ᱵᱟᱭ ᱮᱢ ᱟᱠᱟᱱ, ᱫᱟᱭ ᱫᱟᱹᱵᱤ ᱢᱟ ᱚᱠᱚᱭ ᱜᱮ ᱢᱟᱹᱡᱷᱤ ᱢᱟ ᱵᱟᱭ ᱪᱟᱞᱟᱣ ᱟᱠᱟᱱ᱾ ᱱᱤᱛᱚᱜ ᱦᱩᱱᱟᱹᱝ ᱢᱟᱹᱡᱷᱤ ᱠᱚᱠᱚᱭ ᱪᱟᱞᱟᱣ ᱠᱚᱜ ᱯᱟᱪᱷᱮ ᱫᱟᱭ ᱫᱟᱹᱵᱤ᱾ ᱟᱫᱚ ᱱᱚᱣᱟ ᱡᱤᱱᱤᱥ ᱨᱮᱫᱚ ᱮᱢ ᱚᱰᱚᱠ ᱨᱮᱫᱚ ᱮᱢ ᱟᱠᱟᱫ ᱵᱟᱭ ᱮᱢ ᱟᱠᱟᱫ, ᱛᱮᱦᱮᱧ ᱟᱯᱮ ᱢᱟ ᱦᱩᱱᱟᱹᱝ ᱠᱚ, ᱛᱮᱦᱮᱧ ᱟᱞᱮ ᱞᱮ ᱵᱟᱹᱜᱤ ᱠᱷᱟᱱ ᱢᱟ ᱡᱚᱵᱚᱨ ᱜᱚᱱᱚᱝ ᱯᱮ ᱠᱚᱭ ᱞᱮᱭᱟ, ᱟᱨᱦᱚᱸ ᱮᱢ ᱚᱰᱚᱠ ᱯᱮ ᱠᱚᱭ ᱞᱮᱭᱟ᱾ ᱟᱨ ᱪᱮᱫ ᱠᱚᱯᱮ ᱠᱚᱭ ᱞᱮᱭᱟ, ᱚᱱᱟ ᱢᱟ ᱠᱚᱭ ᱨᱮᱭᱟᱜ ᱢᱟ ᱦᱩᱱᱟᱹᱝ ᱟᱞᱮ ᱢᱟᱞᱮ ᱵᱚᱸᱜᱟ ᱪᱟᱵᱟᱜ ᱠᱟᱱ ᱛᱟᱦᱮᱸᱫ᱾ ᱱᱤᱛᱚᱜ ᱚᱠᱟᱭᱟᱵᱚᱱ ᱱᱚᱛᱮ ᱯᱟᱥᱴᱟ ᱥᱮᱫ ᱠᱚ ᱧᱩᱨ ᱟᱠᱟᱱ ᱠᱷᱟᱱ ᱱᱤᱛᱚᱜ ᱫᱚ ᱟᱯᱮ ᱢᱤᱫ ᱫᱷᱟᱣ ᱟᱸᱴ ᱞᱮ ᱵᱟᱹᱨᱭᱟᱹᱛ ᱞᱮᱠᱟᱞᱮ ᱟᱸᱴ ᱟᱠᱟᱫ ᱯᱮᱭᱟ᱾ ᱟᱯᱮ ᱢᱟ ᱜᱚᱴᱟ ᱠᱩᱞᱦᱤ ᱯᱮ ᱮᱥᱮᱫ ᱟᱹᱜᱩ ᱠᱮᱫ ᱞᱮᱭᱟ, ᱯᱮ ᱟᱸᱴ ᱠᱮᱫ ᱞᱮᱭᱟ᱾ ᱱᱤᱛᱚᱜ ᱢᱟᱰᱣᱟ ᱨᱮ ᱵᱚᱱ ᱫᱩᱲᱩᱵ ᱟᱠᱟᱱ ᱛᱮ ᱟᱵᱚ ᱵᱚᱱ ᱟᱯᱟᱛ ᱮᱱᱟ, ᱟᱯᱮ ᱢᱤᱫ ᱫᱷᱟᱣ ᱱᱚᱣᱟ ᱧᱩᱨ ᱟᱠᱟᱱᱟ ᱯᱮ᱾ ᱟᱫᱚ ᱛᱮᱦᱮᱧ ᱫᱚ ᱵᱟᱹᱠᱤᱱ ᱠᱩᱥᱤᱜ ᱠᱟᱱᱟ, 10 ᱠᱤᱱ ᱵᱟᱯᱟᱰᱟᱭ ᱠᱮᱜᱼᱟ ᱵᱚᱱ᱾ ᱚᱸᱰᱮ ᱠᱷᱚᱱ ᱜᱮ ᱛᱮᱦᱮᱧ ᱵᱚᱱ ᱴᱷᱤᱠᱟᱹ ᱠᱮᱫᱟ ᱡᱮ ᱵᱟᱝ, ᱱᱩᱭ ᱫᱚᱭ ᱵᱮᱥ ᱠᱟᱱᱟ, ᱱᱩᱭ ᱫᱚᱭ ᱵᱟᱹᱲᱤᱡ ᱠᱟᱱᱟ᱾ ᱚᱸᱰᱮ ᱠᱷᱚᱱ ᱜᱮ ᱟᱵᱚᱣᱟᱜ ᱫᱚ ᱫᱟᱭ ᱫᱟᱹᱫᱽᱱᱤ ᱮᱯᱮᱢ ᱫᱚ ᱱᱩᱭ ᱫᱚ 10 ᱴᱟᱠᱟ, ᱩᱱᱤ ᱫᱚ 15 ᱴᱟᱠᱟ᱾ ᱚᱱᱠᱟ ᱵᱚᱱ ᱠᱚᱠᱚᱭᱟ᱾ ᱟᱪᱪᱷᱟ, ᱴᱷᱤᱠ ᱜᱮᱭᱟ᱾ ᱚᱱᱠᱟ ᱦᱚᱸ ᱦᱩᱭ ᱟᱠᱟᱱ ᱜᱮᱭᱟ᱾ ᱟᱨ ᱵᱟᱝᱠᱷᱟᱱ ᱱᱚᱝᱠᱟ ᱦᱚᱸ ᱦᱩᱭ ᱟᱠᱟᱱᱟ ᱵᱚᱫᱟ᱾ ᱟᱞᱮ ᱞᱮ ᱛᱚᱯᱟ ᱟᱹᱜᱩ ᱠᱮᱭᱟ ᱠᱟᱛᱷᱟ, ᱵᱟᱝᱟ ᱫᱚ ᱵᱟᱝᱟ, ᱠᱟᱱᱠᱷᱟ ᱢᱟᱹᱡᱷᱤ ᱥᱟᱞᱟᱜ᱾ ᱟᱞᱮ ᱦᱚᱸ ᱱᱚᱝᱠᱟ ᱟᱯᱮ ᱞᱮᱠᱟ ᱯᱟᱸᱡᱟ ᱜᱮᱞᱮ ᱪᱟᱞᱟᱣ ᱞᱮᱱᱟ᱾ ᱱᱚᱝᱠᱟ ᱯᱟᱸᱡᱟ ᱜᱮᱞᱮ ᱪᱟᱞᱟᱣ ᱞᱮᱱᱟ, ᱚᱸᱰᱮ ᱮᱠ ᱥᱤᱠᱷᱟᱨ, ᱫᱩ ᱥᱤᱠᱷᱟᱨ, ᱛᱤᱱ ᱥᱤᱠᱷᱟᱨ ᱞᱮ ᱪᱟᱞᱟᱣ ᱞᱮᱱᱟ᱾ ᱩᱱᱤ ᱠᱩᱲᱤ ᱦᱚᱸ ᱱᱚᱝᱠᱟ ᱜᱮ ᱵᱟᱝ ᱜᱮ ᱠᱷᱚᱱ ᱵᱟᱝᱟ ᱢᱮᱱ ᱠᱮᱜᱼᱟ᱾ ᱵᱟᱝᱟ ᱢᱮᱱ ᱠᱮᱜᱼᱟ, ᱫᱚᱥᱟᱨ ᱛᱮᱠᱷᱟᱱ ᱫᱚᱞᱮ ᱪᱟᱞᱟᱣ ᱮᱱᱟ ᱠᱟᱹᱴᱤᱡ ᱟᱨ ᱥᱟᱸᱜᱮ ᱫᱷᱟᱨᱟ ᱜᱮ, ᱛᱷᱚᱲᱟ ᱵᱩᱡᱷᱟᱹᱣ ᱵᱩᱡᱷᱟᱹᱣ ᱠᱟᱛᱮ ᱚᱲᱟᱜ ᱨᱮᱱ ᱠᱚᱞᱮ ᱵᱩᱡᱷᱟᱹᱣ ᱵᱩᱡᱷᱟᱹᱣ ᱠᱮᱫ ᱠᱚᱣᱟ᱾ ᱮᱱᱦᱚᱸ ᱩᱱᱤ ᱠᱩᱲᱤ ᱢᱟ ᱵᱟᱭ ᱨᱮᱵᱮᱱ ᱞᱮᱱ ᱜᱮᱭᱟ᱾ ᱟᱞᱮ ᱜᱮᱞᱮ ᱪᱟᱞᱟᱣ ᱢᱟᱹᱡᱷᱤ ᱢᱚᱬᱮ ᱦᱚᱲ᱾ ᱛᱚ ᱚᱸᱰᱮ ᱱᱚᱝᱠᱟ ᱞᱮ ᱛᱚᱯᱟᱜ ᱠᱮᱜᱼᱟ ᱠᱟᱛᱷᱟ᱾ ᱩᱱᱠᱩ ᱠᱚ ᱢᱮᱱ ᱠᱮᱜᱼᱟ, "ᱟᱞᱮ ᱢᱟ ᱫᱟᱭ ᱫᱟᱹᱫᱷᱤ ᱦᱚᱸ ᱵᱟᱞᱮ ᱟᱹᱜᱩ ᱠᱟᱜᱼᱟ, ᱟᱨ ᱪᱮᱫ ᱞᱮᱠᱟᱨᱮ ᱮᱢ ᱚᱰᱚᱠ ᱦᱩᱭᱩᱜᱼᱟ?" ᱩᱱᱤ ᱢᱟᱹᱡᱷᱤ ᱜᱮ ᱢᱮᱱ ᱠᱮᱜᱼᱟᱭ, "ᱫᱟᱭ ᱫᱟᱹᱫᱷᱤ ᱜᱮ ᱵᱟᱹᱧ ᱟᱹᱜᱩ ᱟᱠᱟᱫ, ᱟᱨ ᱪᱮᱫ ᱞᱮᱠᱟᱛᱮ ᱤᱧ ᱚᱱᱟ ᱟᱨ ᱡᱩᱫᱤ ᱠᱟᱛᱷᱟ ᱢᱮᱱᱟᱜ ᱠᱷᱟᱱ ᱞᱮ ᱢᱮᱛᱟᱭ ᱠᱟᱱᱟ, ᱢᱮᱱ ᱢᱮ᱾" ᱩᱦᱩᱸ ᱢᱮᱱ ᱠᱮᱜᱼᱟ, ᱪᱮᱫ ᱦᱚᱸ ᱵᱟᱹᱱᱩᱜ ᱟᱱᱟ᱾ ᱢᱮᱱᱮᱜᱼᱟ, ᱤᱧ ᱜᱮ ᱵᱟᱭ ᱛᱟᱦᱮᱱ ᱠᱟᱱᱟ, ᱫᱟᱭ ᱫᱟᱹᱫᱷᱤ ᱦᱚᱸ ᱵᱟᱹᱧ ᱟᱹᱜᱩ ᱟᱠᱟᱫ, ᱟᱨ ᱪᱮᱫ ᱞᱮᱠᱟᱛᱮ ᱟᱯᱮ ᱤᱧ ᱮᱢ ᱚᱰᱚᱠᱮᱭᱟ? ᱵᱟᱝᱟ, ᱢᱮᱱᱟ, ᱟᱹᱠᱤᱱ ᱠᱩᱥᱤ ᱠᱩᱥᱤ ᱛᱮᱠᱤᱱ ᱮᱯᱮᱢ ᱧᱟᱯᱟᱢ ᱞᱮᱱᱟ, ᱠᱩᱥᱤ ᱠᱩᱥᱤ ᱛᱮᱜᱮ ᱠᱤᱱ ᱮᱯᱮᱢ ᱢᱟ, ᱟᱨ ᱟᱵᱚ ᱢᱚᱬᱮ ᱦᱚᱲᱟᱜ ᱯᱟᱹᱴᱭᱟᱹ ᱵᱮᱨᱮᱫ ᱠᱤᱱ ᱮᱢᱚᱜ ᱢᱟ᱾ ᱚᱸᱰᱮᱱᱤᱡ ᱢᱟᱹᱡᱷᱤ ᱴᱷᱟᱹᱣᱠᱟᱹ ᱟᱫᱮᱭᱟ ᱠᱟᱛᱷᱟ᱾ ᱚ, ᱛᱚᱵᱮ ᱴᱷᱤᱠ ᱜᱮ᱾ ᱮᱱᱠᱷᱟᱱ ᱚᱱᱠᱟ ᱴᱷᱤᱠ ᱠᱮᱫ ᱠᱷᱟᱱ ᱢᱟ ᱟᱞᱮ ᱢᱟ ᱟᱨ ᱢᱟ ᱵᱟᱞᱮ ᱨᱚᱲ ᱫᱟᱲᱮᱭᱟᱫᱟ᱾ ᱢᱟᱹᱡᱷᱤ ᱜᱮ ᱠᱟᱛᱷᱟᱭ ᱛᱚᱯᱟᱜ ᱠᱮᱜᱼᱟ᱾ ᱛᱟᱭᱚᱢ ᱩᱱᱠᱤᱱ ᱟᱨᱦᱚᱸ ᱱᱤᱛ ᱱᱤᱭᱟᱹ ᱫᱷᱟᱣ ᱠᱤᱱ ᱧᱟᱯᱟᱢ ᱟᱠᱟᱱᱟ᱾ ᱩᱱᱠᱤᱱ ᱟᱹᱣᱨᱤ ᱞᱮ ᱡᱩᱨᱤᱢᱟᱱᱟ ᱠᱤᱱᱟ᱾ ᱩᱱᱠᱤᱱ ᱡᱩᱨᱤᱢᱟᱱᱟ ᱞᱟᱹᱜᱤᱫ ᱢᱮᱱᱟᱜᱼᱟ᱾ ᱚᱸᱰᱮ ᱢᱟᱹᱡᱷᱤ ᱪᱮᱫ ᱞᱮᱠᱟᱨᱮ ᱠᱷᱚᱵᱚᱨ ᱞᱮ ᱮᱢᱟᱭᱟ? ᱚᱱᱟ ᱞᱟᱹᱜᱤᱫ ᱟᱨᱦᱚᱸ ᱵᱤᱫᱷᱤ ᱵᱤᱫᱷᱟᱱ ᱟᱞᱮ ᱞᱮ ᱵᱮᱱᱟᱣ ᱟᱠᱟᱫ ᱠᱤᱱᱟ᱾ ᱟᱹᱵᱤᱱ ᱢᱟ ᱱᱚᱝᱠᱟ ᱱᱚᱝᱠᱟ ᱯᱮ ᱠᱟᱴ ᱴᱷᱤᱠ ᱠᱮᱜᱼᱟ ᱵᱤᱱ ᱠᱟᱛᱷᱟ ᱟᱹᱵᱤᱱ ᱛᱮᱜᱮ, ᱟᱨ ᱱᱤᱛᱚᱜ ᱟᱹᱵᱤᱱ ᱛᱮᱜᱮ ᱟᱨᱦᱚᱸ ᱵᱤᱱ ᱧᱟᱯᱟᱢ ᱨᱩᱣᱟᱹᱲ ᱟᱠᱟᱱᱟ᱾ ᱟᱹᱵᱤᱱ ᱱᱚᱣᱟ ᱵᱟᱹᱵᱤᱱ ᱮᱢ ᱞᱮᱠᱷᱟᱱ ᱟᱹᱵᱤᱱ ᱫᱚ ᱚᱱᱟ ᱨᱤᱱᱤᱡ ᱢᱟᱹᱡᱷᱤ ᱦᱚᱸ ᱵᱟᱞᱮ ᱵᱟᱲᱟᱭ ᱦᱚᱪᱚᱭᱟ, ᱟᱨ ᱟᱹᱛᱩ ᱨᱮᱱ ᱢᱚᱬᱮ ᱦᱚᱲᱟᱜ ᱨᱮᱦᱚᱸ ᱠᱟᱹᱢᱤ ᱨᱮᱫᱚ ᱟᱹᱵᱤᱱ ᱫᱚ ᱵᱟᱞᱮ ᱜᱚᱲᱚ ᱟᱹᱵᱤᱱᱟ᱾ ᱚᱱᱠᱟ ᱟᱠᱟᱫ ᱠᱤᱱᱟᱞᱮ ᱱᱩᱠᱤᱱ᱾ ᱚᱱᱠᱟ ᱜᱷᱚᱴᱚᱱᱟ ᱦᱩᱭ ᱠᱟᱱᱟ, ᱟᱨ ᱚᱱᱠᱟ ᱠᱟᱛᱮ ᱞᱮ ᱛᱚᱯᱟ ᱟᱹᱜᱩ ᱟᱠᱟᱫ ᱠᱟᱛᱷᱟ᱾ ᱟᱨ ᱠᱟᱱᱠᱷᱟ ᱢᱟᱹᱡᱷᱤ ᱯᱮ ᱠᱩᱞᱤ ᱫᱟᱲᱮᱭᱟᱭᱟ᱾ ᱟᱫᱚ ᱟᱹᱞᱤᱧᱟᱜ ᱢᱮᱱ ᱫᱚ ᱚᱱᱠᱟ ᱫᱷᱟᱨᱟ ᱛᱮᱜᱮ ᱵᱚ ᱛᱚᱯᱟᱜ ᱞᱟᱹᱜᱤᱫ ᱢᱤᱫᱴᱟᱝ ᱯᱷᱳᱱ ᱵᱚ ᱚᱞᱟ᱾ ᱦᱟᱱᱛᱮ ᱱᱟᱛᱮ ᱠᱷᱚᱱᱟᱜ ᱟᱵᱚ ᱵᱟᱱᱟᱨ ᱯᱟᱦᱴᱟ ᱨᱮᱱ ᱥᱟᱹᱠᱷᱤ ᱵᱚ ᱛᱟᱦᱮᱱᱟ, ᱢᱟᱹᱡᱷᱤ ᱟᱨ ᱢᱚᱬᱮ ᱦᱚᱲ᱾ ᱧᱮᱞ ᱠᱤᱱᱟ ᱵᱚ, ᱟᱨ ᱫᱚᱦᱲᱟ ᱠᱤᱱ ᱧᱟᱯᱟᱢᱟ, ᱛᱟᱨ ᱢᱟᱱᱮ ᱚᱱᱟ ᱨᱮᱭᱟᱜ ᱫᱚ ᱵᱮᱥ ᱴᱷᱤᱠ ᱤᱭᱟᱹ ᱠᱚ ᱞᱟᱜᱟᱣᱟ᱾ ᱢᱟᱹᱡᱷᱤ ᱠᱚᱫᱚ ᱢᱮᱱᱟᱜ ᱜᱮᱭᱟ, ᱚᱠᱟ ᱠᱚᱨᱮ ᱵᱟᱹᱱᱩᱜᱼᱟ, ᱟᱫᱚ ᱤᱱᱠᱟᱹ ᱫᱷᱟᱨᱟ ᱞᱮ ᱧᱮᱞ ᱟᱠᱟᱫᱼᱟ᱾ ᱟᱨ ᱦᱟᱱᱛᱮ ᱫᱚ ᱫᱚᱠᱷᱤᱱ ᱫᱚ ᱪᱮᱫ ᱞᱮᱠᱟᱱᱟᱜ ᱦᱚᱨ ᱵᱟᱵᱚ ᱥᱮᱴᱮᱨ ᱟᱠᱟᱱᱟ ᱟᱵᱚ᱾ ᱥᱮᱴᱮᱨ ᱜᱮᱭᱟ ᱱᱟᱦᱟᱜ, ᱚᱱᱟ ᱠᱚᱨᱮ ᱪᱟᱞᱟᱣ ᱞᱮᱱᱠᱷᱟᱱ ᱥᱮᱴᱮᱨ ᱛᱮᱜᱮ ᱦᱩᱭᱩᱜ ᱜᱮᱭᱟ᱾ ᱦᱳᱭ᱾ ᱛᱚ ᱛᱤᱱ ᱫᱤᱱ ᱱᱩᱠᱩ ᱵᱟᱹᱱᱩᱜ ᱠᱚ ᱵᱟᱠᱷᱟᱡ, ᱥᱮ ᱡᱟᱶᱟᱭ ᱩᱪᱟᱹᱲᱚᱜ ᱠᱚ, ᱥᱮ ᱡᱟᱦᱟᱸᱭ ᱠᱚ ᱱᱟᱦᱟᱜ, ᱚᱱᱟ ᱢᱟ ᱵᱟᱵᱚᱱ ᱥᱟᱱᱛᱤ ᱫᱟᱲᱮᱭᱟᱜ ᱠᱟᱱᱟ ᱛᱚ᱾ ᱚᱱᱮ ᱚᱱᱟ ᱡᱤᱱᱤᱥ ᱱᱟᱦᱟᱜ ᱵᱟᱵᱚᱱ ᱥᱟᱱᱛᱤ ᱫᱟᱲᱮᱭᱟᱜ ᱠᱷᱟᱹᱛᱤᱨ ᱱᱟᱦᱟᱜ ᱵᱟᱵᱚᱱ ᱱᱚᱝᱠᱟᱜ ᱠᱟᱱᱟ᱾ ᱦᱳᱭ᱾ ᱟᱫᱚ ᱟᱹᱞᱤᱧᱟᱜ ᱢᱮᱱ ᱫᱚ ᱚᱱᱟ ᱟᱵᱚᱣᱟᱜ ᱱᱟᱦᱟᱜ ᱨᱟᱡᱽᱱᱤᱛᱤ ᱦᱤᱥᱟᱹᱵ ᱛᱮ ᱡᱩᱫᱤ ᱚᱱᱟ ᱠᱚ ᱦᱩᱭᱩᱜᱼᱟ, ᱮᱱᱠᱷᱟᱱ ᱦᱤᱡᱩᱜ ᱠᱟᱱ ᱫᱤᱱ ᱨᱮ ᱥᱟᱱᱟᱢ ᱠᱚᱠᱚ ᱪᱮᱫᱚᱜᱼᱟ, ᱢᱟᱱᱮ ᱤᱭᱟᱹ ᱟᱠᱚ, ᱢᱟᱱᱮ ᱴᱷᱤᱠᱟᱹᱭᱟᱠᱚ ᱡᱮ ᱵᱟᱝᱟ ᱱᱚᱣᱟ ᱫᱚ ᱟᱹᱰᱤ ᱜᱮ ᱵᱟᱹᱲᱤᱡᱚᱜ ᱠᱟᱱᱟ ᱢᱮᱱᱛᱮ᱾ ᱱᱚᱣᱟ ᱫᱚ ᱱᱚᱝᱠᱟᱱᱟᱜ ᱡᱤᱱᱤᱥ ᱢᱮᱱᱟᱜᱼᱟ, ᱚᱱᱟ ᱵᱷᱩᱞ ᱟᱞᱚ ᱵᱚᱱ ᱠᱟᱹᱢᱤ ᱢᱟ ᱢᱮᱱᱛᱮ ᱞᱤᱧ ᱢᱮᱱᱮᱫᱼᱟ, ᱡᱟᱦᱟᱸ ᱞᱮᱠᱟ ᱜᱮ ᱚᱱᱠᱟ ᱜᱮ᱾ ᱟᱫᱚ ᱚᱱᱟ ᱫᱚ ᱫᱚᱜᱷᱟ ᱵᱚᱱ ᱧᱮᱞ ᱞᱮᱜᱮ ᱥᱮ, ᱚᱰᱚᱠ ᱞᱮᱱᱟ ᱫᱚᱜᱷᱟ᱾ ᱦᱳᱭ, ᱱᱚᱣᱟ ᱫᱚ ᱱᱟᱦᱟᱜ, ᱱᱚᱣᱟ ᱠᱷᱟᱹᱛᱤᱨ ᱜᱮ ᱡᱟᱦᱟᱸ ᱛᱤᱥ ᱜᱮ ᱵᱟᱹᱦᱩ ᱧᱟᱢ ᱠᱚᱨᱮ ᱦᱚᱸ ᱱᱩᱠᱤᱱᱟᱜ ᱫᱚ ᱱᱚᱣᱟ ᱦᱩᱭᱩᱜᱼᱟ, ᱱᱩᱭ ᱫᱚ ᱱᱚᱣᱟ ᱠᱷᱟᱹᱛᱤᱨ ᱠᱚ ᱤᱭᱟᱹ ᱟᱠᱟᱫ᱾ ᱵᱟᱹᱜᱤ ᱟᱠᱟᱫ᱾ ᱟᱵᱚ ᱫᱚ ᱱᱚᱣᱟ ᱵᱚᱱ ᱤᱭᱟᱹᱭᱟ ᱡᱮ ᱢᱟᱹᱡᱷᱤ ᱛᱮᱦᱮᱧ ᱦᱩᱱᱟᱹᱝ ᱛᱮᱦᱮᱧ ᱰᱩᱢᱩᱨᱤᱭᱟᱹ ᱢᱟᱹᱡᱷᱤ ᱜᱮ ᱵᱷᱩᱞ ᱠᱟᱜᱼᱟ᱾ ᱰᱩᱢᱩᱨᱤᱭᱟᱹ ᱢᱟᱹᱡᱷᱤ ᱥᱟᱵᱮ ᱜᱮᱭᱟᱞᱮ᱾ ᱟᱫᱚ ᱴᱷᱤᱠ ᱜᱮᱭᱟ, ᱟᱵᱚ ᱛᱮᱦᱮᱧ ᱡᱩᱫᱤ ᱵᱚᱱ ᱢᱮᱱᱮᱜᱼᱟ, ᱟᱫᱚ ᱱᱚᱣᱟ ᱫᱚ ᱫᱤᱥᱚᱢ ᱡᱟᱠᱮ ᱵᱚᱱ ᱵᱷᱚᱸᱰᱨᱟ ᱧᱚᱜᱟ᱾ ᱡᱟᱦᱟᱸᱭ ᱠᱩᱲᱤ ᱡᱟᱶᱟᱭᱚᱜᱼᱟᱭ, ᱵᱟᱭ ᱛᱟᱦᱮᱱ ᱥᱟᱱᱟ ᱠᱮᱫᱮᱭᱟ, ᱢᱮᱬᱦᱮᱫ ᱥᱟᱠᱟᱢ ᱫᱚᱭ ᱪᱟᱯᱟᱫ ᱟᱭ ᱢᱟ ᱟᱨ ᱵᱟᱹᱵᱩ ᱵᱟᱹᱜᱤᱭᱮᱭᱟ᱾ ᱱᱚᱝᱠᱟ ᱫᱩᱯᱲᱩᱵ ᱠᱷᱟᱱ ᱫᱚ ᱱᱟᱦᱟᱜ ᱱᱚᱜᱼᱚ ᱱᱚᱝᱠᱟ ᱵᱚᱱ ᱟᱹᱰᱤ ᱜᱷᱟᱹᱲᱤᱡ ᱠᱚᱜᱼᱟ᱾ ᱦᱳᱭ᱾ ᱟᱹᱞᱤᱧᱟᱜ ᱫᱚ ᱚᱱᱟᱞᱤᱧ ᱢᱮᱱᱮᱜᱼᱟ᱾ ᱡᱩᱫᱤ ᱵᱚᱱ ᱟᱵᱚ ᱵᱚᱱ ᱵᱟᱵᱚᱱ ᱛᱤ ᱡᱟᱸᱜᱟᱜ ᱠᱟᱱᱟ, ᱪᱮᱫᱟᱜ ᱵᱚᱱ ᱫᱩᱲᱩᱵ ᱟᱠᱟᱱᱟ ᱯᱟᱹᱴᱭᱟᱹ ᱨᱮ? ᱛᱤᱱ ᱵᱚᱱ ᱢᱮᱛᱟᱫ ᱠᱤᱱᱟ, ᱚᱱᱮ ᱦᱚᱦᱚ ᱟᱹᱜᱩ ᱠᱮᱫᱮᱭᱟ ᱯᱮ, ᱱᱮᱣᱛᱟ ᱠᱮᱫᱮᱭᱟ ᱯᱮ᱾ ᱚᱱᱠᱟ ᱫᱚ ᱵᱟᱭ ᱜᱮᱭᱟ, ᱦᱩᱭᱩᱜ ᱠᱟᱱ ᱛᱮᱜᱮ ᱵᱩᱡᱷᱟᱹᱜ ᱠᱟᱱᱟ᱾ ᱵᱟᱝᱟ, ᱟᱫᱚ ᱚᱱᱟ ᱵᱚᱱ ᱦᱩᱭ ᱦᱚᱪᱚᱭᱟ, ᱱᱤᱛᱚᱜ ᱦᱩᱭ ᱦᱚᱪᱚ ᱞᱮᱠᱟ ᱵᱚᱱ ᱢᱮᱱᱮᱫ᱾ ᱱᱚᱣᱟ ᱫᱚ ᱟᱵᱚᱣᱟᱜ ᱨᱟᱭ ᱜᱮ ᱵᱟᱹᱱᱩᱜ ᱟᱹᱱᱤᱡ᱾ ᱟᱵᱚᱣᱟᱜ ᱥᱚᱢᱟᱡᱽ ᱨᱮᱱᱟᱜ ᱤᱭᱟᱹ ᱜᱮ ᱫᱚᱦᱚ ᱜᱮ ᱵᱟᱹᱱᱩᱜ ᱟᱹᱱᱤᱡ᱾ ᱵᱟᱝ, ᱚᱱᱟ ᱫᱚ ᱦᱳᱭ, ᱟᱫᱚ ᱢᱟ, ᱦᱟᱞᱟ ᱠᱚᱫᱚ ᱵᱟᱝ, ᱦᱟᱞᱟ ᱫᱚ ᱵᱟᱝ, ᱚᱱᱟ ᱫᱚ ᱚᱱᱠᱟ ᱜᱮ ᱪᱟᱹᱞᱩᱜ ᱱᱚᱝᱠᱟ ᱡᱟᱦᱟᱸ ᱨᱮ ᱫᱩᱲᱩᱵ ᱠᱟᱱᱟ ᱵᱚᱱ, ᱟᱵᱚ ᱵᱚᱱ ᱟᱸᱡᱚᱢ ᱧᱟᱢ ᱜᱮᱭᱟ, ᱵᱟᱝᱟ, ᱚᱸᱰᱮ ᱯᱟᱨᱟ ᱱᱚᱝᱠᱟ ᱞᱮ ᱯᱷᱟᱭᱥᱟᱞᱟ ᱟᱠᱟᱫ, ᱱᱚᱣᱟ ᱫᱚ ᱱᱚᱝᱠᱟ ᱜᱮ ᱱᱚᱣᱟ ᱫᱚ ᱱᱟᱦᱟᱜ ᱟᱨ ᱢᱤᱫᱴᱮᱱ ᱡᱟᱭᱜᱟ ᱠᱚᱨᱮ ᱦᱚᱸ ᱡᱩᱫᱤ ᱱᱚᱣᱟ ᱦᱩᱭᱩᱜᱼᱟ, ᱟᱞᱮ ᱵᱷᱟᱹᱭ ᱤᱱᱟᱹ ᱫᱚ ᱱᱟᱦᱟᱜ ᱵᱚᱱ ᱢᱮᱱ ᱜᱮᱭᱟ᱾ ᱟᱞᱮ ᱚᱸᱰᱮ ᱫᱚ ᱱᱚᱝᱠᱟ ᱱᱚᱝᱠᱟ ᱦᱩᱭ ᱞᱮᱱ ᱛᱟᱦᱮᱸᱫ, ᱛᱚ ᱚᱸᱰᱮ ᱫᱚ ᱱᱚᱝᱠᱟ ᱠᱮᱭᱟ, ᱢᱟᱱᱮ ᱠᱩᱲᱤ ᱠᱚᱲᱟ ᱟᱹᱰᱤ ᱜᱮ ᱮᱯᱮᱢ ᱢᱮᱱᱟᱜᱼᱟ᱾ ᱦᱳᱭ, ᱱᱚᱜᱼᱚᱭ ᱟᱯᱮ ᱱᱤᱛᱚᱜ ᱠᱚ ᱞᱟᱹᱭ ᱠᱮᱫ ᱠᱟᱱᱠᱷᱟ ᱨᱮᱱᱟᱜ ᱠᱟᱛᱷᱟ, ᱱᱤᱭᱟᱹ ᱢᱟᱲᱟᱝ᱾ ᱴᱷᱤᱠ ᱜᱮᱭᱟ, ᱢᱟᱹᱡᱷᱤ᱾ ᱟᱵᱚ ᱯᱟᱥᱴᱟ ᱨᱤᱱ ᱢᱟᱹᱡᱷᱤ ᱠᱟᱹᱴᱤᱡ ᱤᱧ ᱠᱩᱞᱤ ᱧᱚᱜᱮᱭᱟ, ᱟᱢ ᱦᱚᱸ ᱢᱤᱫ ᱵᱟᱨ ᱯᱚᱫ ᱠᱟᱛᱷᱟ ᱨᱚᱲ ᱢᱮ᱾ ᱪᱤᱠᱟᱹᱛᱮ ᱵᱟᱵᱟ ᱠᱟᱱᱟᱢ, ᱟᱢᱟᱜ ᱠᱟᱛᱷᱟ ᱟᱸᱡᱚᱢ ᱧᱚᱜ ᱞᱟᱝ ᱢᱮ᱾ ᱥᱟᱱᱟᱢ ᱠᱚ᱾ ᱛᱮᱦᱮᱧ ᱠᱷᱚᱱᱟᱜ ᱡᱩᱫᱤ ᱟᱡ ᱫᱟᱣ ᱛᱮᱞᱮ ᱟᱡᱟᱜ ᱢᱮᱱᱟ, ᱛᱮᱦᱮᱧ ᱠᱷᱚᱱ ᱡᱩᱫᱤ ᱤᱧ ᱵᱟᱹᱦᱩ ᱪᱮᱛᱟᱱ ᱡᱟᱦᱟᱱᱟᱜ ᱚᱛᱛᱟᱪᱟᱨ ᱠᱟᱹᱢᱤᱭᱟ, ᱮᱱᱠᱷᱟᱱ ᱟᱞᱮ ᱵᱚᱨᱥᱮᱭᱟ ᱢᱟᱹᱡᱷᱤ ᱜᱮ ᱱᱟᱦᱟᱜ ᱢᱤᱫ ᱫᱷᱟᱣ ᱫᱚ ᱟᱹᱰᱤ 1000 ᱴᱟᱠᱟ ᱵᱮᱨᱮᱫ ᱫᱟᱲᱮᱭᱟᱞᱮ ᱢᱟᱭ᱾ ᱮᱵᱚᱝ ᱱᱚᱣᱟ ᱫᱩᱣᱟᱹᱨ ᱠᱷᱚᱱᱟᱜ ᱟᱹᱵᱤᱱᱟᱜ ᱨᱟᱪᱟᱨᱮ ᱢᱮᱱᱟᱜ ᱵᱚᱱᱟ, ᱟᱹᱵᱤᱱᱟᱜ ᱠᱟᱛᱷᱟ ᱨᱮᱜᱮ ᱞᱮ ᱛᱟᱦᱮᱱᱟ᱾ ᱦᱮᱸ, ᱢᱟᱹᱡᱷᱤ ᱵᱟᱵᱟ, ᱟᱹᱵᱤᱱᱟᱜ ᱨᱟᱪᱟᱨᱮ ᱢᱮᱱᱟᱜ ᱞᱮᱭᱟ, ᱟᱹᱵᱤᱱᱟᱜ ᱜᱚᱨᱟᱢ ᱨᱮ ᱢᱮᱱᱟᱜ ᱞᱮᱭᱟ, ᱟᱹᱵᱤᱱᱟᱜ ᱡᱟᱦᱟᱸ ᱞᱮᱠᱟ ᱵᱤᱱ ᱢᱮᱱᱟ, ᱚᱱᱠᱟ ᱜᱮ᱾ ᱫᱩᱞᱟᱹᱲ᱾ ᱪᱷᱟᱹᱛᱤ ᱨᱮᱠᱤᱱ ᱫᱩᱞᱟᱹᱲ᱾ ᱟᱨ ᱱᱚᱰᱮ ᱢᱟ ᱟᱡᱟᱜ ᱟᱹᱛᱩ ᱨᱮ, ᱟᱡᱟᱜ ᱜᱚᱨᱟᱢ ᱨᱮ, ᱟᱡᱟᱜ ᱴᱷᱟᱶ ᱨᱮ ᱡᱟᱦᱟᱸ ᱵᱚᱱ ᱦᱮᱡ ᱟᱠᱟᱱᱟ, ᱟᱡ ᱵᱟᱵᱚᱱ ᱮᱱᱮᱡ ᱜᱮᱭᱟ᱾ ᱟᱨ ᱡᱟᱦᱟᱸ ᱴᱚᱴᱷᱟ ᱨᱮ ᱛᱚᱞ ᱵᱚᱱᱟ, ᱤᱱᱟᱹ ᱛᱮᱜᱮ ᱟᱨ ᱡᱟᱦᱟᱸ ᱞᱮᱠᱟ ᱵᱚᱱ ᱮᱱᱮᱡ ᱜᱮᱭᱟ᱾ ᱤᱭᱟᱹ ᱵᱟ, ᱢᱟᱹᱡᱷᱤ ᱵᱟ, ᱟᱨ ᱵᱟᱠᱷᱟᱱ ᱵᱚᱱ ᱫᱩᱯᱲᱩᱵ ᱱᱟᱦᱟᱜ, ᱠᱟᱛᱷᱟ ᱢᱮᱱᱟᱜᱼᱟ᱾ ᱩᱱᱤ ᱜᱤᱫᱽᱨᱟᱹ ᱦᱚᱯᱚᱱ ᱢᱮᱱᱟᱭᱟ, ᱩᱱᱤ ᱚᱠᱚᱭ? ᱦᱟᱛᱟᱣ ᱫᱚ ᱵᱟᱝᱟ, ᱦᱟᱛᱟᱣ ᱫᱚ ᱵᱟᱝᱟ, ᱛᱟᱦᱮᱱᱟ᱾ ᱟᱨ ᱟᱫᱷᱟᱨ ᱠᱟᱨᱰ ᱨᱮᱢᱟ ᱱᱟᱦᱟᱜ ᱟᱭᱳ ᱵᱟᱵᱟᱣᱟᱜ ᱯᱚᱨᱤᱪᱚᱭ ᱜᱮ ᱛᱟᱦᱮᱱᱟ᱾ ᱦᱳᱭ᱾ ᱪᱮᱠᱟᱛᱮ ᱵᱟᱹᱞᱤᱧ ᱵᱟᱲᱟᱭ ᱟᱠᱟᱫ ᱯᱟᱪᱮ᱾ ᱟᱫᱚ ᱚᱱᱟ ᱢᱟᱲᱟᱝ ᱞᱤᱧ ᱵᱟᱲᱟᱭᱟ, ᱟᱨ ᱛᱟᱨᱯᱚᱨᱮ ᱞᱤᱧ ᱞᱟᱹᱭᱟ᱾ ᱟᱵᱚᱣᱟᱜ ᱱᱤᱭᱚᱢ ᱪᱮᱫ ᱮ ᱢᱮᱱᱟ? ᱟᱵᱚ ᱫᱚ ᱠᱳᱨᱴ ᱠᱚᱪᱟᱹᱨᱤ ᱛᱷᱟᱱᱟ ᱫᱚ ᱱᱟᱦᱟᱜ ᱵᱟᱵᱚᱱ ᱪᱟᱞᱟᱜ ᱠᱟᱱᱟ ᱱᱚᱰᱮ᱾ ᱵᱟᱝ᱾ ᱡᱩᱫᱤ ᱚᱸᱰᱮ ᱜᱮᱵᱚᱱ ᱪᱟᱞᱟᱜᱼᱟ, ᱮᱱᱠᱷᱟᱱ ᱚᱱᱛᱮ ᱜᱮᱞᱤᱧ ᱫᱟᱹᱲ ᱤᱫᱤ ᱠᱮᱭᱟ ᱦᱩᱱᱟᱹᱝ ᱢᱟᱲᱟᱝ ᱠᱷᱚᱱᱟᱜ᱾ ᱵᱟᱝᱟ ᱵᱟᱹᱵᱩ, ᱟᱢ ᱫᱚ ᱟᱢᱟᱜ ᱠᱟᱛᱷᱟ ᱞᱟᱹᱭ ᱢᱮ, ᱱᱤᱭᱚᱢ ᱫᱚ ᱵᱟᱝᱟ᱾ ᱟᱢᱮᱢ ᱫᱚᱦᱚᱭᱮᱭᱟ ᱪᱮ ᱦᱟᱹᱱᱤ ᱤᱭᱟᱹ ᱴᱷᱮᱱ ᱤᱧ ᱜᱤᱧ ᱫᱚᱦᱚᱭᱮᱭᱟ᱾ ᱦᱳᱭ, ᱤᱱᱟᱹ ᱠᱟᱛᱷᱟ᱾ ᱟᱢ ᱫᱚ ᱱᱤᱭᱚᱢ ᱫᱚ ᱟᱢ ᱵᱟᱲᱟᱭ ᱠᱷᱟᱱ ᱢᱟ ᱟᱹᱵᱤᱱ ᱛᱮᱜᱮ ᱵᱤᱱ ᱪᱟᱵᱟ ᱠᱮᱭᱟ᱾ ᱵᱟᱝᱟ, ᱟᱫᱚ ᱵᱟᱠᱷᱟᱱ ᱟᱢᱟᱜ ᱫᱚ ᱟᱢᱮ ᱠᱩᱞᱤ ᱟᱠᱟᱫ ᱢᱮᱭᱟ ᱠᱚ, ᱟᱢᱮᱢ ᱞᱟᱹᱭᱟ᱾ ᱛᱚ ᱜᱤᱫᱽᱨᱟᱹ ᱫᱚᱦᱚᱭᱟ? ᱦᱳᱭ᱾ ᱟᱪᱪᱷᱟ, ᱴᱷᱤᱠ ᱜᱮᱭᱟ᱾ ᱢᱟᱹᱭ, ᱟᱢ? ᱜᱤᱫᱽᱨᱟᱹ ᱢᱮᱱᱟᱭ ᱪᱮ ᱵᱟᱝᱟ? ᱦᱳᱭ, ᱚᱱᱟ ᱛᱤᱱᱟᱹᱜ ᱫᱷᱟᱹᱵᱤᱡ ᱮ ᱚᱞ ᱦᱚᱪᱚᱭᱟ, ᱚᱠᱟᱨᱮ ᱚᱞ ᱦᱚᱪᱚᱭᱟ, ᱚᱱᱛᱮ ᱫᱚ ᱜᱟᱞᱢᱟᱨᱟᱣ ᱫᱚ ᱵᱟᱹᱱᱩᱜᱼᱟ᱾ ᱡᱮ ᱩᱱᱤ ᱯᱟᱭᱞᱚᱴᱚᱜᱼᱟ ᱡᱮ ᱨᱟᱥᱴᱨᱚᱯᱚᱛᱤ, ᱟᱢ ᱪᱤᱞᱤ ᱵᱮᱱᱟᱣ ᱠᱟᱱᱟ, ᱚᱠᱟ ᱞᱮᱠᱟ? ᱨᱚ ᱞᱮᱠᱟ ᱠᱚ ᱦᱚᱲᱚ ᱦᱚᱲᱚᱭᱮᱱ᱾ ᱮᱭᱟᱭ ᱡᱟᱶᱟᱭ ᱠᱚᱲᱟ ᱜᱤᱫᱽᱨᱟᱹ ᱫᱚ ᱧᱮᱞ ᱠᱮᱫᱟ᱾ ᱟᱨ ᱠᱩᱲᱤ ᱢᱮᱱ ᱠᱮᱜᱼᱟᱭ, ᱚᱞ ᱦᱚᱪᱚᱭ ᱢᱟᱭ᱾ ᱤᱱᱟᱹ ᱠᱷᱟᱱ ᱫᱚ ᱪᱮᱫ ᱦᱚᱸ ᱠᱟᱛᱷᱟ ᱵᱟᱝ ᱠᱟᱱᱟ᱾ ᱤᱱᱟᱹ ᱫᱚ ᱪᱮᱫ ᱦᱚᱸ ᱠᱟᱛᱷᱟ ᱵᱟᱝ ᱠᱟᱱᱟ᱾ ᱤᱱᱟᱹ ᱜᱮ ᱢᱮᱱ ᱠᱮᱫ ᱠᱷᱟᱱ ᱫᱚ ᱚᱞ ᱦᱚᱪᱚᱭᱮ ᱢᱟᱭ, ᱮᱱᱠᱷᱟᱱ ᱵᱟᱭ ᱚᱞ ᱦᱚᱪᱚᱭᱟ, ᱚᱱᱟ ᱫᱚ ᱟᱯᱟᱱ ᱟᱹᱯᱤᱱ ᱛᱮ᱾ ᱚᱱᱟ ᱯᱷᱳᱱ ᱠᱟᱛᱮ ᱦᱚᱸᱠᱤᱱ ᱫᱷᱚᱢᱠᱟᱣ ᱟᱠᱟᱫ ᱞᱤᱧᱟ᱾ ᱚᱱᱟ ᱦᱚᱸ ᱵᱟᱭ ᱢᱮᱱᱮᱜᱼᱟ᱾ ᱦᱳᱭ, ᱱᱚᱣᱟ ᱫᱚ ᱥᱟᱹᱨᱤ ᱠᱟᱛᱷᱟ ᱜᱮ, ᱟᱨ ᱵᱟᱹᱧ ᱢᱮᱱ ᱜᱮᱭᱟ᱾ ᱜᱤᱫᱽᱨᱟᱹ ᱫᱚ ᱪᱮᱠᱟᱛᱮ ᱤᱧ ᱴᱷᱮᱱ ᱫᱚ ᱠᱟᱢᱟᱣ ᱠᱮᱫᱤᱧ, ᱵᱟᱹᱧ ᱠᱟᱢᱟᱣ ᱠᱮᱫ, ᱵᱟᱠᱷᱟᱱ ᱡᱟᱦᱟᱱᱟᱜ ᱜᱤᱧ ᱪᱮᱠᱟ ᱠᱮᱫ, ᱤᱧ ᱵᱷᱟᱜᱽ ᱡᱟᱭᱜᱟ ᱫᱚ ᱱᱟᱦᱟᱜ ᱟᱡᱟᱜ ᱧᱩᱛᱩᱢ ᱨᱮ ᱢᱮᱱᱟᱜ ᱩᱛᱟᱹᱨ᱾ ᱟᱨ ᱱᱚᱰᱮ ᱫᱚ ᱵᱟᱹᱪᱩᱜ ᱩᱛᱟᱹᱨ ᱛᱟᱭ ᱪᱮᱫ ᱦᱚᱸ᱾ ᱵᱟᱝ, ᱚᱱᱟ ᱠᱟᱛᱷᱟ ᱠᱟᱱ ᱜᱮᱭᱟ᱾ ᱜᱤᱫᱽᱨᱟᱹ ᱢᱟ ᱵᱟᱵᱟ ᱚᱲᱟᱜ ᱨᱮᱜᱮ ᱛᱟᱭ ᱵᱷᱟᱜᱽ ᱢᱟ ᱢᱮᱱᱟᱜᱼᱟ᱾ ᱵᱟᱵᱟ ᱚᱲᱟᱜ ᱨᱮ ᱛᱟᱦᱮᱱᱟ᱾ ᱟᱨ ᱢᱟᱢᱩ ᱚᱲᱟᱜ ᱨᱮᱫᱚ ᱦᱟᱨᱟᱜᱼᱟ, ᱢᱟᱨᱟᱝᱚᱜᱼᱟ, ᱤᱱᱟᱹᱜ ᱜᱮ᱾ ᱤᱱᱟᱹᱜ ᱜᱮ, ᱤᱱᱟᱹᱜ ᱜᱮ, ᱚᱸᱰᱮ ᱫᱚ᱾ ᱦᱟᱨᱟ ᱵᱩᱨᱩ ᱜᱮᱠᱚ ᱦᱳᱭ, ᱚᱱᱟ ᱫᱚ ᱜᱚᱲᱚ ᱜᱮ, ᱢᱟᱢᱩ ᱚᱲᱟᱜ ᱨᱮ᱾ ᱦᱟᱨᱟ ᱵᱩᱨᱩ ᱞᱟᱹᱜᱤᱫ ᱛᱮ᱾ ᱦᱳᱭ, ᱵᱚᱭᱦᱟ᱾ ᱦᱳᱭ, ᱵᱚᱭᱦᱟ᱾ ᱟᱪᱪᱷᱟ, ᱴᱷᱤᱠ ᱜᱮᱭᱟ ᱛᱟᱵᱚᱱ ᱵᱚᱭᱦᱟ ᱠᱚ᱾ ᱛᱚ, ᱜᱤᱫᱽᱨᱟᱹ ᱢᱟ ᱡᱟᱶᱟᱭ ᱮᱱᱟ᱾ ᱟᱫᱚ ᱟᱵᱤᱱ ᱦᱚᱯᱚᱱ ᱮᱨᱟ ᱴᱷᱤᱠ ᱜᱮ ᱛᱟᱦᱮᱱᱟ᱾ ᱦᱟᱨᱟ ᱠᱟᱱᱟ᱾ ᱟᱨ ᱵᱤᱴᱤ ᱦᱚᱧ ᱠᱩᱞᱤᱭᱮᱭᱟ᱾ ᱦᱟᱨᱟ ᱪᱟᱵᱟ ᱟᱠᱟᱱᱟ ᱜᱚᱢᱠᱮ᱾ ᱢᱟᱱᱮ ᱟᱹᱵᱤᱱ ᱱᱚᱣᱟ ᱪᱮᱫ, ᱵᱤᱴᱤ ᱢᱟ ᱛᱤᱱ ᱫᱤᱱ ᱥᱤᱫᱷᱟᱹ ᱠᱤᱱ ᱠᱩᱞᱤ ᱠᱮᱫᱮᱭᱟ? ᱟᱨᱦᱚᱸ ᱫᱚᱦᱲᱟ ᱪᱮᱫᱟᱜ ᱞᱮ ᱠᱩᱞᱤ? ᱩᱱᱠᱤᱱ ᱢᱟᱠᱤᱱ ᱢᱮᱱ ᱴᱷᱟᱹᱣᱠᱟᱹ᱾ ᱟᱫᱚ ᱵᱟᱝᱟ, ᱚᱱᱟ ᱱᱟᱦᱟᱜ ᱨᱚᱲ ᱵᱟᱝ, ᱟᱹᱵᱤᱱᱟᱜ ᱰᱤᱥᱤᱥᱚᱱ ᱜᱮ, ᱚᱱᱟ ᱫᱚ ᱮᱸᱜᱟᱛ ᱟᱯᱟᱛᱟᱜ ᱰᱤᱥᱤᱥᱚᱱ ᱵᱚ ᱮᱢᱟ ᱦᱚᱪᱚᱭᱮᱫ ᱠᱤᱱ ᱛᱟᱦᱮᱱᱟ, ᱦᱟᱱᱛᱮ ᱮᱴᱟᱜ ᱥᱮᱫ ᱵᱟᱵᱚ ᱪᱟᱞᱟᱜᱼᱟ᱾ ᱦᱳᱭ, ᱮᱸᱜᱟᱛ ᱟᱯᱟᱛ ᱵᱚ ᱠᱩᱞᱤ ᱠᱮᱫ ᱠᱤᱱᱟ᱾ ᱟᱪᱪᱷᱟ, ᱵᱷᱟᱹᱭ, ᱴᱷᱤᱠ ᱜᱮᱭᱟ, ᱟᱹᱰᱤ ᱜᱟᱞᱢᱟᱨᱟᱣ ᱫᱚ ᱟᱹᱰᱤ ᱜᱟᱱ ᱵᱚ ᱠᱩᱫᱩᱢ ᱠᱮᱜᱼᱟ᱾ ᱟᱫᱚ ᱱᱤᱛᱚᱜ ᱯᱟᱹᱴᱷᱤᱭᱟᱹ ᱵᱚ ᱵᱮᱨᱮᱫ ᱵᱟᱲᱟ ᱵᱚ ᱠᱚᱭ ᱞᱮᱠᱤᱱ ᱜᱮ, ᱦᱟᱱᱛᱮ ᱢᱟᱹᱡᱷᱤ ᱢᱚᱬᱮ ᱦᱚᱲ, ᱱᱚᱛᱮ ᱢᱟᱹᱡᱷᱤ ᱢᱚᱬᱮ ᱦᱚᱲ᱾ ᱦᱟᱯᱮ, ᱦᱟᱯᱮ, ᱜᱚᱢᱠᱮ, ᱚᱱᱠᱟ ᱫᱚ ᱯᱟᱹᱴᱷᱤᱭᱟᱹ ᱵᱮᱨᱮᱫ ᱢᱟᱲᱟᱝ ᱫᱚ ᱵᱟᱝ, ᱟᱵᱚ ᱵᱤᱪᱟᱹᱨ ᱵᱟᱵᱚ ᱛᱚᱯᱟᱜ ᱠᱮᱫ ᱛᱮᱵᱚ᱾ ᱮᱱᱠᱷᱟᱱ ᱪᱮᱫ ᱞᱮᱠᱟ ᱵᱚ ᱪᱤᱠᱟᱹᱭᱟ ᱱᱟᱦᱟᱜ? ᱱᱩᱠᱤᱱ ᱫᱚ ᱥᱟᱛᱚᱢ ᱠᱤᱱ ᱮᱯᱮᱢᱟ᱾ ᱥᱟᱠᱚᱢ ᱮᱠᱞᱟ᱾ ᱥᱟᱠᱚᱢ ᱮᱠᱞᱟ ᱟᱨ ᱪᱮᱫ? ᱟᱵᱚᱨᱮᱱ ᱪᱮᱫ ᱯᱮ ᱢᱮᱱᱟ? ᱤᱱᱟᱹ ᱜᱮᱛᱚ᱾ ᱥᱟᱠᱚᱢ ᱵᱚ ᱤᱫᱤᱭᱟ᱾ ᱜᱤᱫᱽᱨᱟᱹ ᱟᱵᱚ ᱴᱷᱮᱱ ᱛᱟᱦᱮᱱᱟ᱾ ᱟᱫᱚ ᱟᱵᱚᱣᱟᱜ ᱢᱟ ᱱᱟᱦᱟᱜ ᱱᱮᱜᱼᱮ ᱱᱤᱝᱠᱟᱹ ᱠᱷᱟᱹᱞᱤ ᱠᱟᱛᱷᱟ ᱨᱮ ᱱᱟᱦᱟᱜ ᱤᱭᱟᱹ ᱢᱟ ᱛᱟᱦᱮᱸᱭᱮᱱᱟ, ᱚᱞ ᱛᱚᱞ ᱢᱟ᱾ ᱜᱤᱫᱽᱨᱟᱹ ᱟᱵᱚ ᱴᱷᱮᱱ ᱛᱟᱦᱮᱱᱟ᱾ ᱦᱳᱭ᱾ ᱚᱠᱟ ᱞᱮᱠᱟᱭᱟᱢ? ᱠᱷᱟᱹᱞᱤ ᱟᱵᱚ ᱦᱟᱸᱜ ᱢᱚᱪᱟ ᱨᱮᱜᱮ ᱵᱚᱱ ᱛᱟᱦᱮᱸᱭᱮᱱᱟ, ᱚᱠᱚᱭ ᱵᱚ ᱜᱚᱡ ᱮᱱ ᱠᱷᱟᱱ, ᱮᱭᱟ, ᱩᱱᱤ ᱛᱟᱦᱮᱸ ᱞᱮᱱ ᱫᱚᱭ ᱯᱟᱹᱦᱤᱞ᱾ ᱩᱱᱤ ᱦᱟᱸᱜ ᱚᱠᱟ ᱨᱮᱵᱚᱱ ᱧᱟᱢᱮᱭᱟ? ᱥᱮᱫᱟᱭ ᱚᱞ ᱛᱚᱞ ᱫᱚ ᱵᱟᱹᱱᱩᱜᱼᱟ ᱛᱟᱦᱮᱸ ᱫᱚ᱾ ᱟᱫᱚ ᱥᱮᱫᱟᱭ ᱚᱞ ᱛᱚᱞ ᱵᱟᱭ ᱛᱟᱦᱮᱸ ᱞᱮᱱᱟ, ᱜᱤᱫᱽᱨᱟᱹ ᱵᱟᱭ ᱛᱟᱦᱮᱸ ᱞᱮᱱᱟ᱾ ᱟᱨ ᱢᱮᱱᱟᱜ ᱠᱷᱟᱱ ᱟᱯᱮ ᱯᱟᱦᱴᱟ ᱨᱮᱱ ᱯᱮ ᱢᱮᱱᱟᱜ ᱠᱷᱟᱱ, ᱟᱞᱮ ᱫᱚ ᱪᱮᱫ? ᱟᱞᱮ ᱯᱟᱦᱴᱟ ᱫᱚ ᱵᱟᱞᱮ ᱢᱮᱱᱟ᱾ ᱟᱞᱮ ᱢᱟᱞᱮ ᱢᱮᱱᱮᱫ ᱦᱩᱱᱟᱹᱝ, ᱟᱨ ᱵᱟᱯᱮ ᱦᱮᱡ ᱠᱮᱫ᱾ ᱢᱮᱱ ᱠᱮᱫ ᱫᱚᱞᱮ ᱟᱞᱮ ᱫᱚ ᱥᱟᱠᱚᱢ ᱮᱢᱚᱜ ᱨᱮᱱᱟᱜ ᱵᱤᱫᱷᱤ ᱵᱤᱫᱷᱟᱱ ᱢᱮᱱᱟᱜᱼᱟ ᱪᱮ ᱵᱟᱝ? ᱚᱱᱟ ᱜᱮ ᱢᱮᱱ ᱢᱟ᱾ ᱪᱮᱫ ᱢᱮᱱ? ᱚᱱᱟ ᱢᱟ ᱮᱢ ᱚᱰᱚᱠ ᱞᱮ ᱢᱮᱱ ᱠᱮᱫ᱾ ᱮᱢ ᱚᱰᱚᱠ ᱫᱚ ᱵᱟᱞᱮ ᱦᱮᱸᱭᱟ᱾ ᱪᱮᱫ ᱞᱮᱠᱟ ᱵᱟᱞᱮ ᱦᱮᱸᱭᱟ? ᱢᱟᱱᱮ ᱟᱵᱚ ᱜᱮ ᱛᱚᱞᱦᱟ ᱛᱚ ᱛᱚᱞᱦᱟ ᱵᱟᱵᱚ ᱮᱯᱮᱢ ᱚᱱᱟ ᱜᱮᱛᱚ, ᱚᱱᱟ ᱛᱮᱜᱮ ᱟᱵᱚ ᱡᱩᱫᱤ ᱦᱩᱱᱟᱹᱝ ᱵᱚ ᱮᱯᱮᱢ ᱠᱚᱣᱟ, ᱩᱵ ᱠᱟᱛᱮ ᱵᱟᱲᱟ ᱠᱚᱣᱟ, ᱵᱤᱥᱛᱤ ᱞᱮ ᱮᱢ ᱫᱟᱲᱮᱭᱟᱯᱮᱭᱟ᱾ ᱟᱯᱮ ᱫᱚ ᱛᱤᱱ ᱡᱚᱦᱚᱜ ᱦᱚᱸ ᱢᱟᱹᱡᱷᱤ ᱵᱟᱭ ᱪᱟᱞᱟᱣ ᱟᱠᱟᱱᱟ, ᱛᱚᱲᱦᱟ ᱛᱚᱯᱚᱲᱦᱟ ᱠᱚᱠᱚᱭ ᱫᱚ ᱵᱟᱭ ᱪᱟᱞᱟᱣ ᱟᱠᱟᱱᱟ, ᱫᱟ ᱵᱤᱫᱷᱤ ᱵᱤᱫᱷᱟᱱ ᱮᱢᱟ ᱞᱮᱯᱮ ᱢᱮᱱᱛᱮ᱾ ᱵᱟᱝᱟ, ᱟᱞᱮ ᱫᱚ ᱦᱩᱱᱟᱹᱝ ᱫᱚᱭ ᱪᱟᱞᱟᱣ ᱠᱚᱜᱼᱟ, ᱚᱱᱟ ᱫᱚ ᱤᱱᱟᱹ ᱜᱮᱵᱚ ᱨᱚᱯᱚᱲᱟ᱾ ᱟᱹᱞᱤᱧ ᱞᱤᱧ ᱢᱮᱱᱮᱫᱼᱟ, ᱟᱪᱪᱷᱟ, ᱩᱢᱩᱨᱮ ᱢᱟᱹᱡᱷᱤ ᱥᱮᱫ ᱠᱷᱚᱱ ᱢᱮᱱ ᱵᱤᱰᱟᱹᱣ ᱮᱦᱚᱵ ᱟᱠᱟᱱᱟ᱾ ᱟᱯᱮ ᱟᱸᱡᱚᱢ ᱯᱮ᱾ ᱱᱚᱰᱮ ᱢᱤᱫ ᱛᱚᱯᱟ ᱩᱛᱟᱹᱨ ᱠᱟᱜ ᱠᱟᱱᱟ᱾ ᱛᱚᱯᱟ ᱞᱮᱠᱟ ᱦᱚᱧ ᱢᱮᱱᱟ ᱱᱟᱦᱟᱜ, ᱟᱨ ᱵᱟᱠᱷᱟᱱ ᱫᱚ ᱟᱨᱦᱚᱸ ᱟᱹᱰᱤ ᱵᱟᱹᱲᱤᱡ᱾ ᱤᱧᱟᱹᱜ ᱢᱮᱱ ᱫᱚ, ᱚᱱᱟ ᱯᱟᱹᱴᱤ ᱦᱟᱹᱵᱤᱡ ᱫᱚ ᱵᱟᱵᱚ ᱠᱚᱯᱚᱭᱟ᱾ ᱦᱳᱭ᱾ ᱵᱟᱵᱚ ᱠᱚᱯᱚᱭᱟ, ᱚᱱᱟ ᱠᱚ ᱪᱟᱵᱟᱭᱮᱱᱟ᱾ ᱢᱮᱲᱦᱮᱫ ᱥᱟᱠᱚᱢ ᱱᱩᱭ ᱛᱩᱫ ᱠᱟᱛᱮ ᱮᱢᱟᱭᱟ ᱠᱤ ᱱᱩᱭ ᱛᱩᱫᱮᱭᱟ, ᱚᱱᱟ ᱜᱮ ᱮᱢᱟᱭ ᱜᱮ᱾ ᱵᱟᱵᱚ ᱚᱱᱟ ᱠᱚᱫᱚ ᱵᱟᱵᱚ ᱠᱚᱯᱚᱭᱟ, ᱦᱮᱸ? ᱚᱱᱟ ᱠᱚ ᱞᱟᱹᱜᱤᱫ ᱟᱨ ᱠᱟᱹᱢᱤ ᱵᱟᱵᱚ ᱪᱤᱱᱦᱟᱹᱣ ᱫᱟᱲᱮᱭᱟᱜ ᱠᱟᱱᱟ, ᱚᱱᱟ ᱠᱚ ᱠᱚᱯᱚᱭᱟ᱾ ᱱᱟᱥᱮᱱᱟᱜ ᱤᱧ ᱠᱟᱛᱷᱟᱧ ᱨᱚᱲ ᱧᱚᱜᱟ᱾ ᱡᱩᱫᱤ ᱚᱱᱟ ᱠᱤᱱ ᱮᱯᱮᱢᱟ, ᱤᱱᱟᱹ ᱥᱟᱶᱛᱮ ᱠᱷᱟᱛᱟ ᱯᱚᱛᱚᱨ ᱦᱚᱸ ᱠᱟᱹᱴᱤᱡ ᱵᱚ ᱚᱞ ᱫᱚᱦᱚ ᱧᱚᱜ ᱠᱟᱜᱼᱟ᱾ ᱟᱵᱚᱣᱟᱜ ᱫᱚ ᱨᱟᱭ ᱵᱟᱹᱱᱩᱜ ᱟᱹᱱᱤᱡ᱾ ᱟᱵᱚᱣᱟᱜ ᱫᱚ ᱨᱟᱭ ᱵᱟᱹᱱᱩᱜ ᱟᱹᱱᱤᱡ᱾ ᱚᱸᱰᱮ ᱵᱚ ᱞᱚᱴᱟ ᱫᱟᱜ ᱵᱚ ᱛᱷᱤᱭᱟᱹ ᱵᱷᱤᱸᱫᱟᱹᱲ ᱦᱚᱪᱚ ᱠᱤᱱᱟ, ᱥᱟᱠᱟᱢ ᱵᱚ ᱪᱤᱨᱟᱹ ᱦᱚᱪᱚ ᱠᱤᱱᱟ, ᱩᱱᱠᱤᱱ ᱟᱨᱠᱤᱱ ᱧᱟᱯᱟᱢ ᱨᱩᱣᱟᱹᱲᱟ᱾ ᱚᱱᱟ ᱴᱷᱤᱠ ᱜᱮᱭᱟ᱾ ᱮᱱᱠᱷᱟᱱ ᱟᱵᱚᱣᱟᱜ ᱨᱟᱭ ᱫᱚ ᱛᱟᱦᱮᱱ ᱠᱟᱱ ᱛᱟᱵᱚᱱᱟ᱾ ᱟᱵᱚᱣᱟᱜ ᱨᱟᱭ ᱫᱚ᱾ ᱟᱨ ᱟᱨᱦᱚᱸ ᱰᱷᱤᱞᱟᱹᱝ ᱵᱤᱫᱟᱹᱞ ᱵᱟᱹᱠᱤᱱ ᱚᱪᱚᱜ ᱠᱤᱱ ᱫᱚ᱾ ᱚᱸᱰᱮ ᱟᱵᱚ ᱵᱚ ᱟᱵᱚ ᱫᱚ ᱚᱱᱠᱟ ᱜᱮ ᱦᱟᱸᱜ ᱪᱟᱹᱞᱩᱭᱟ ᱟᱫᱚ᱾ ᱪᱟᱹᱞᱩᱭᱟ, ᱟᱵᱚ ᱫᱚ ᱴᱷᱤᱠ ᱜᱮᱭᱟ᱾ ᱟᱵᱚ ᱫᱚ ᱛᱟᱝ ᱦᱟᱺᱰᱤ ᱩᱲᱩᱡ ᱦᱟᱺᱰᱤ ᱨᱮᱜᱮ ᱟᱵᱚ ᱫᱚ᱾ ᱯᱟᱹᱨᱣᱟᱹ ᱠᱷᱟᱱ ᱛᱟᱹᱦᱩ ᱨᱟᱹᱥᱠᱟᱹ᱾ ᱛᱟᱹᱦᱩ᱾ ᱤᱱᱟᱹᱜᱮ ᱟᱵᱚᱣᱟᱜ ᱫᱚ ᱨᱟᱭ ᱫᱚ ᱢᱮᱱᱟᱜᱼᱟ, ᱛᱟᱝ ᱦᱟᱺᱰᱤ ᱟᱨ ᱯᱟᱹᱨᱣᱟᱹ ᱠᱷᱟᱱ ᱠᱟᱛᱷᱟ ᱱᱚᱣᱟ ᱫᱚ ᱵᱟᱹᱱᱩᱜ ᱟᱹᱱᱤᱡ᱾ ᱟᱵᱚ ᱫᱚ ᱪᱮᱫ ᱵᱟᱭ ᱢᱮᱱᱟ? ᱟᱵᱚ ᱫᱚ ᱱᱚᱣᱟ ᱡᱤᱱᱤᱥ ᱜᱮ ᱵᱟᱭ ᱵᱟᱹᱜᱤ ᱫᱟᱲᱮᱭᱟᱜᱼᱟ᱾ ᱪᱮᱫ ᱦᱩᱭᱩᱜ ᱢᱟ? ᱚᱠᱚᱭ ᱦᱚᱲ ᱵᱟᱭ ᱛᱟᱦᱮᱸ ᱠᱟᱱᱟ, ᱦᱚᱲ ᱚᱠᱟ ᱞᱮᱠᱟ ᱠᱚ ᱛᱚᱞᱮᱭᱟ, ᱚᱠᱟ ᱞᱮᱠᱟ ᱠᱚ ᱪᱤᱠᱟᱹᱭᱟ, ᱚᱱᱟ ᱛᱚᱞ ᱜᱮ ᱵᱟᱹᱱᱩᱜᱼᱟ᱾ ᱢᱤᱫ ᱜᱟᱱ ᱦᱚᱸ ᱢᱟᱹᱡᱷᱤ ᱵᱟᱵᱟ ᱵᱟᱯᱮ ᱵᱷᱟᱨᱟ ᱧᱚᱜ ᱟᱨ ᱚᱠᱟ ᱞᱮᱠᱟᱛᱮ ᱟᱵᱚ ᱫᱚᱵᱚᱱ ᱤᱭᱟᱹ ᱫᱟᱲᱮᱭᱟᱜᱼᱟ? ᱱᱤᱭᱟᱹ ᱢᱟᱹᱡᱷᱤ ᱵᱟᱵᱟ ᱫᱚ ᱟᱹᱲᱤᱥᱚᱜ ᱠᱟᱱᱟᱭ, ᱢᱤᱫ ᱫᱷᱟᱣ ᱜᱟᱱ ᱦᱚᱸ ᱵᱟᱯᱮ ᱵᱷᱟᱨᱟ᱾ ᱟᱫᱚ ᱪᱮᱫ ᱦᱚᱸ ᱵᱟᱝ ᱠᱟᱱᱟ, ᱡᱟᱦᱟᱸ ᱞᱮᱠᱟ ᱢᱟᱹᱡᱷᱤ ᱵᱟᱵᱟᱭ ᱢᱮᱱᱟ, ᱟᱡᱟᱜ ᱜᱨᱟᱢ ᱠᱷᱚᱱᱟᱜ ᱟᱡᱟᱜ ᱟᱹᱛᱩ ᱠᱷᱚᱱ, ᱚᱱᱟ ᱫᱚ ᱟᱡ ᱞᱮᱠᱟ ᱜᱮ ᱪᱟᱞᱟᱣ ᱦᱩᱭᱩᱜᱼᱟ᱾ ᱠᱚᱲᱟ ᱜᱤᱫᱽᱨᱟᱹᱭ ᱞᱟᱹᱠᱛᱤᱜ ᱠᱟᱱᱟ, ᱩᱱᱤᱭᱟᱜ ᱡᱚᱛᱚ ᱤᱭᱟᱹ ᱛᱮᱜᱮ ᱵᱟᱵᱚ ᱥᱚᱞᱦᱮ ᱜᱮ ᱵᱟᱵᱚ ᱵᱮᱱᱟᱣ ᱫᱟᱲᱮᱭᱟᱜᱼᱟ᱾ ᱢᱤᱫ ᱫᱷᱟᱣ ᱛᱟᱵᱚᱱ ᱨᱚᱲ ᱢᱟ᱾ ᱟᱨ ᱠᱤᱱ ᱧᱟᱯᱟᱢ ᱠᱟᱱᱟ, ᱟᱨ ᱟᱵᱚ ᱵᱟᱯᱞᱟ ᱫᱚᱲᱟ ᱠᱤᱱᱟ᱾ ᱵᱟᱹᱠᱤᱱ ᱧᱟᱯᱟᱢ ᱨᱮᱦᱚᱸ ᱟᱞᱚ ᱠᱤᱱ ᱧᱟᱯᱟᱢ ᱨᱮᱦᱚᱸ, ᱢᱤᱫᱴᱮᱱ ᱠᱩᱲᱤ ᱜᱤᱫᱽᱨᱟᱹ ᱡᱟᱦᱟᱸ ᱨᱮ ᱡᱟᱶᱟᱭ ᱠᱟᱛᱮ ᱦᱤᱡᱩᱜ ᱟᱭ, ᱟᱵᱚᱣᱟᱜ ᱫᱚ ᱪᱮᱫ ᱦᱚᱸ ᱤᱭᱟᱹ ᱫᱚ ᱵᱟᱹᱱᱩᱜᱼᱟ, ᱟᱵᱚᱣᱟᱜ ᱫᱚ ᱯᱷᱨᱤ ᱜᱮᱭᱟ᱾ ᱛᱮᱦᱮᱧ ᱩᱱᱤ ᱠᱩᱲᱤ ᱜᱤᱫᱽᱨᱟᱹᱭ ᱵᱟᱹᱜᱤᱱᱟ, ᱩᱱᱤᱭᱟᱜ ᱦᱚᱸ ᱪᱮᱫ ᱦᱚᱸ ᱵᱟᱹᱱᱩᱜᱼᱟ, ᱡᱟᱦᱟᱸ ᱫᱟᱫᱟᱨᱤ ᱠᱚ ᱧᱟᱢ ᱠᱟᱜ ᱵᱟᱠᱚ ᱧᱟᱢ ᱠᱟᱜ, ᱵᱟᱹᱜᱤ ᱥᱟᱱᱟᱭ ᱠᱟᱱᱟ, ᱵᱟᱹᱜᱤ ᱠᱟᱱᱟ᱾ ᱪᱟᱯᱟᱫ ᱦᱚᱴᱚ ᱟᱭᱟ, ᱱᱮᱛᱟ ᱢᱟᱨᱮ ᱤᱧ ᱫᱚ ᱵᱟᱹᱧ ᱛᱟᱦᱮᱱᱟ᱾ ᱤᱱᱟᱹᱜᱮ ᱟᱵᱚᱣᱟᱜ᱾ ᱛᱮᱦᱮᱧ ᱠᱩᱲᱤ ᱜᱤᱫᱽᱨᱟᱹ ᱛᱚᱞ ᱮᱵᱚᱝ ᱠᱚᱲᱟ ᱜᱤᱫᱽᱨᱟᱹ ᱛᱚᱞ ᱜᱮ ᱵᱟᱵᱚᱱ ᱪᱮᱫ ᱟᱠᱟᱫᱟ᱾ ᱟᱨ ᱵᱚᱸᱜᱟ ᱪᱮᱫ ᱵᱚᱱ ᱵᱮᱱᱟᱣᱮᱫᱼᱟ? ᱟᱵᱚ ᱫᱚ ᱛᱮᱦᱮᱧ ᱫᱚ ᱱᱩᱭ ᱠᱩᱲᱤ ᱜᱤᱫᱽᱨᱟᱹ ᱫᱚ ᱟᱵᱚ ᱢᱚᱬᱮ ᱦᱚᱲ ᱜᱮᱵᱚᱱ ᱫᱮᱠᱷᱟᱣᱟᱭ ᱠᱟᱱᱟ, ᱱᱚᱜᱼᱚᱭ ᱱᱩᱭ ᱠᱩᱲᱤ ᱜᱤᱫᱽᱨᱟᱹ ᱟᱢ ᱫᱚ ᱱᱩᱭ ᱮᱢᱟᱭ ᱢᱮ, ᱟᱨ ᱦᱚᱨ ᱰᱟᱦᱟᱨ ᱛᱟᱢ ᱢᱮᱱᱟᱜ ᱜᱮᱭᱟ᱾ ᱟᱞᱮ ᱦᱚᱸᱞᱮ ᱢᱮᱱᱮᱫ ᱜᱮᱭᱟ, ᱵᱟᱹᱵᱩ, ᱱᱚᱣᱟ ᱢᱮᱲᱦᱮᱫ ᱥᱟᱹᱜᱩᱱ ᱤᱫᱤ ᱢᱮ, ᱟᱢᱟᱜ ᱫᱚ ᱦᱚᱨ ᱰᱟᱦᱟᱨ ᱛᱟᱢ ᱢᱮᱱᱟᱜ ᱜᱮᱭᱟ᱾ ᱤᱱᱟᱹᱜᱮ ᱟᱵᱚᱣᱟᱜ ᱫᱚ᱾ ᱟᱨ ᱡᱮ ᱱᱩᱭ ᱟᱞᱮ ᱞᱮ ᱟᱯᱮ ᱛᱟᱨᱟ ᱟᱞᱮ ᱠᱷᱟᱱ ᱦᱩᱱᱟᱹᱝ, ᱟᱞᱮ ᱦᱩᱱᱟᱹᱝ ᱞᱮ ᱵᱟᱹᱜᱤᱭᱮ, ᱱᱩᱭ ᱦᱟᱨᱛᱟ ᱞᱮ ᱠᱷᱟᱞ ᱠᱮᱭᱟ᱾ ᱵᱩᱡᱷᱟᱹᱣᱮᱫᱼᱟ ᱯᱮ? ᱟᱨ ᱟᱯᱮ ᱫᱚᱯᱮ ᱟᱲᱟᱜ ᱜᱤᱰᱤ ᱜᱚᱫ ᱠᱟᱜ ᱠᱟᱱᱟ᱾ ᱱᱩᱭ ᱠᱩᱲᱤ ᱜᱤᱫᱽᱨᱟᱹ ᱟᱨᱦᱚᱸ ᱢᱤᱫ ᱴᱷᱮᱱᱮ ᱡᱟᱶᱟᱭᱚᱜᱼᱟ᱾ ᱛᱮᱦᱮᱧ ᱤᱧ ᱫᱚ ᱱᱚᱣᱟᱧ ᱢᱮᱱ ᱦᱚᱴᱚ ᱠᱟᱜ ᱠᱟᱱᱟ, ᱛᱮᱦᱮᱧ ᱱᱩᱭ ᱜᱤᱫᱽᱨᱟᱹ, ᱠᱩᱲᱤ ᱜᱤᱫᱽᱨᱟᱹ, ᱱᱚᱣᱟ ᱟᱵᱚ ᱢᱚᱬᱮ ᱦᱚᱲ ᱥᱟᱢᱟᱝ ᱨᱮ ᱢᱮᱲᱦᱮᱫ ᱥᱟᱹᱜᱩᱱᱮ ᱮᱢᱚᱜ ᱢᱟ, ᱟᱨᱦᱚᱸ ᱱᱚᱝᱠᱟ ᱜᱮ ᱠᱟᱹᱢᱤᱭᱟ᱾ ᱫᱮᱞᱟ ᱵᱚᱱ ᱩᱴᱷᱟᱹᱣ᱾ ᱥᱟᱨ ᱵᱟᱵᱟ ᱨᱮ᱾ ᱦᱟᱡᱟᱨ ᱦᱟᱡᱟᱨ ᱦᱚᱲᱤᱧ ᱢᱮᱱᱮᱫᱼᱟ, ᱱᱚᱣᱟ ᱫᱚᱦᱲᱟ ᱵᱟᱞᱮ ᱫᱚᱦᱚᱭᱮᱫ ᱠᱷᱟᱹᱛᱤᱨ ᱱᱚᱣᱟ ᱫᱚᱧ ᱢᱮᱱᱮᱫᱼᱟ᱾ ᱛᱮᱦᱮᱧ ᱟᱵᱚ ᱫᱚ ᱛᱮᱦᱮᱧ ᱡᱟᱦᱟᱸ ᱴᱚᱞᱟ ᱯᱟᱲᱟ ᱨᱮ ᱢᱤᱫ ᱟᱠᱟᱱᱟ, ᱚᱱᱟ ᱫᱚ ᱫᱚᱦᱲᱟ ᱵᱚᱱ ᱫᱚᱦᱚᱭᱟ, ᱚᱱᱟ ᱫᱚ ᱫᱚᱦᱲᱟ ᱵᱚᱱ ᱫᱚᱦᱚᱭᱟ᱾ ᱛᱮᱦᱮᱧ ᱫᱚ ᱫᱚᱦᱲᱟ ᱵᱟᱵᱚᱱ ᱫᱚᱦᱚᱭᱮᱫ ᱠᱷᱟᱹᱛᱤᱨ ᱱᱚᱣᱟ ᱫᱚᱞᱤᱧ ᱢᱮᱱ ᱟᱠᱟᱫᱼᱟ᱾ ᱟᱞᱮ ᱦᱩᱱᱟᱹᱝ ᱵᱟᱹᱜᱤ ᱠᱷᱟᱱ ᱫᱚ, ᱟᱞᱮ ᱱᱩᱭ ᱵᱟᱹᱜᱤ ᱠᱷᱟᱱ ᱫᱚ ᱦᱩᱱᱟᱹᱝ ᱟᱞᱮ ᱦᱚᱸᱞᱮ ᱮᱢ ᱦᱚᱪᱚ ᱠᱮᱯᱮᱭᱟ᱾ ᱟᱯᱮ ᱛᱟᱵᱚᱱ ᱛᱩᱞᱟᱹ ᱢᱟᱢᱞᱟᱭ ᱯᱮ, ᱡᱟᱦᱟᱸ ᱛᱤᱱᱟᱹᱜ ᱯᱮ ᱤᱭᱟᱹ ᱦᱮᱱᱟᱜ, ᱩᱰᱩᱠ ᱛᱟᱵᱚᱱ ᱢᱮᱱᱟᱜ ᱯᱮᱭᱟ᱾ ᱟᱪᱪᱷᱟ, ᱱᱩᱠᱤᱱ ᱢᱟ ᱟᱹᱠᱤᱱ ᱟᱹᱠᱤᱱ ᱛᱮᱠᱤᱱ ᱧᱟᱯᱟᱢ ᱮᱱᱟ, ᱢᱤᱫᱴᱟᱝ ᱜᱷᱚᱨ ᱥᱚᱝᱥᱟᱨ ᱠᱤᱱ ᱛᱮᱭᱟᱨ ᱮᱱᱟ᱾ ᱟᱨ ᱛᱤᱱᱟᱹᱜ ᱫᱤᱱ ᱪᱚ ᱱᱟᱯᱟᱭ ᱨᱮᱜᱮ ᱠᱤᱱ ᱛᱟᱦᱮᱱᱟ, ᱚᱱᱠᱟᱛᱮ ᱜᱤᱫᱽᱨᱟᱹ ᱯᱤᱫᱽᱨᱟᱹ ᱠᱚ ᱧᱟᱢ ᱠᱚᱣᱟ᱾ ᱱᱤᱛᱚᱝ ᱟᱹᱠᱤᱱ ᱵᱷᱤᱛᱨᱤ ᱨᱮ ᱪᱮᱫ ᱪᱚ ᱚᱱᱠᱟ ᱠᱷᱟᱹᱯᱟᱹᱨᱤᱭᱟᱹ ᱦᱩᱭᱱᱟ ᱡᱮ ᱚᱱᱠᱟ, ᱡᱮ ᱚᱱᱟ ᱵᱷᱤᱛᱨᱤ ᱨᱮ ᱟᱹᱠᱤᱱ ᱵᱟᱹᱠᱤᱱ ᱥᱟᱯᱲᱟᱣ᱾ ᱟᱨ ᱯᱟᱞᱮ ᱚᱱᱟ ᱛᱟᱞᱟ ᱵᱷᱤᱛᱨᱤ ᱨᱮ ᱡᱟᱦᱟᱸ ᱛᱤᱱᱟᱹᱜ ᱢᱤᱴᱤᱝ ᱠᱚ ᱦᱩᱭᱱᱟ, ᱱᱚᱣᱟ ᱵᱟᱵᱚᱫ ᱛᱮ ᱱᱟᱜ, ᱚᱱᱟ ᱠᱚᱦᱚᱸ ᱵᱚ ᱟᱸᱡᱚᱢ ᱠᱮᱫᱟ, ᱪᱮᱫ ᱠᱷᱟᱹᱛᱤᱨ ᱵᱟᱹᱠᱤᱱ ᱯᱚᱴᱟᱜ ᱠᱟᱱᱟ᱾ ᱛᱚ ᱤᱧᱟᱹᱜ ᱵᱟᱲᱟᱭ ᱦᱤᱥᱟᱹᱵ ᱛᱮ, ᱵᱟᱯᱟᱜ ᱫᱚ ᱡᱟᱦᱟᱱᱟᱜ ᱥᱟᱠᱟᱢ ᱚᱲᱮᱡ ᱠᱟᱱᱟ, ᱵᱟᱯᱟᱜ ᱫᱚ ᱠᱩᱲᱤ ᱵᱟᱹᱜᱤᱭᱟᱭ, ᱵᱟᱠᱷᱟᱱ ᱠᱚᱲᱟᱭ ᱵᱟᱹᱜᱤᱭᱟ᱾ ᱠᱩᱲᱤ ᱪᱮᱫ ᱞᱟᱹᱜᱤᱫ ᱠᱚ ᱵᱟᱹᱜᱤᱭᱟ? ᱮᱠ ᱛᱚ ᱩᱱᱤ ᱡᱟᱶᱟᱭ ᱩᱪᱟᱹᱲᱚᱜᱼᱟ, ᱵᱟᱝᱠᱷᱟᱱ ᱫᱚ ᱩᱱᱤ ᱚᱱᱠᱟᱱ ᱟᱡᱟᱨ ᱩᱱᱠᱩ ᱚᱲᱟᱜ ᱨᱮ ᱢᱮᱱᱟᱜᱼᱟ, ᱚᱱᱠᱟᱛᱮ ᱩᱱᱤ ᱵᱟᱹᱜᱤ᱾ ᱠᱚᱲᱟ ᱡᱩᱫᱤ ᱟᱡ ᱡᱩᱫᱤ ᱵᱟᱹᱦᱩ ᱛᱟᱦᱮᱸ ᱠᱟᱛᱮ ᱡᱩᱫᱤ ᱟᱨ ᱢᱤᱫᱴᱟᱝ ᱮ ᱟᱹᱜᱩ ᱡᱚᱝᱟ, ᱮᱱᱠᱷᱟᱱ ᱚᱱᱟ ᱠᱷᱮᱛᱨᱚ ᱨᱮ ᱦᱩᱭ ᱫᱟᱲᱮᱭᱟᱜᱼᱟ᱾ ᱟᱪᱪᱷᱟ, ᱚᱱᱠᱟᱱᱟᱜ ᱢᱟ ᱡᱟᱦᱟᱸ ᱛᱤᱱᱟᱹᱜ ᱠᱟᱨᱚᱱ ᱱᱩᱠᱤᱱᱟᱜ ᱢᱟ ᱡᱟᱦᱟᱸ ᱛᱤᱱᱟᱹᱜ ᱵᱚᱱ ᱵᱟᱲᱟᱭ ᱠᱮᱭᱟ ᱢᱟᱲᱟᱝ ᱠᱷᱚᱱᱟᱜ, ᱟᱪᱪᱷᱟ, ᱚᱱᱠᱟᱱᱟᱜ ᱢᱟ ᱢᱤᱫᱴᱟᱝ ᱜᱟᱱ ᱦᱚᱸ ᱵᱟᱝ ᱧᱮᱞᱚᱜ ᱠᱟᱱᱟ᱾ ᱱᱚᱣᱟ ᱫᱚ ᱟᱨ ᱢᱤᱫᱴᱟᱝ ᱮᱴᱟᱜ ᱠᱟᱨᱚᱱ ᱢᱮᱱᱟᱜᱼᱟ, ᱚᱱᱟ ᱫᱚ ᱟᱹᱠᱤᱱ ᱠᱤᱱ ᱵᱟᱲᱟᱭᱟ᱾ ᱚᱱᱟ ᱫᱚ ᱟᱹᱠᱤᱱ ᱠᱤᱱ ᱵᱟᱲᱟᱭᱟ, ᱟᱵᱚ ᱫᱚ ᱵᱟᱵᱚ ᱵᱟᱲᱟᱭᱟ᱾ ᱚᱱᱟ ᱛᱮᱜᱮ ᱟᱵᱚ ᱡᱟᱦᱟᱸ ᱠᱚ ᱵᱟᱲᱟᱭᱟ, ᱟᱨ ᱡᱟᱦᱟᱸ ᱠᱚ ᱵᱟᱲᱟᱭᱟ, ᱚᱠᱚᱭ ᱠᱤᱱ ᱞᱟᱹᱭ ᱟᱠᱟᱫ ᱠᱚᱣᱟ, ᱩᱱᱠᱩ ᱵᱮᱥ ᱞᱮᱠᱟ ᱠᱚ ᱵᱟᱲᱟᱭᱟ, ᱚᱱᱟ ᱵᱟᱠᱚ ᱤᱭᱟᱹ ᱞᱮᱠᱟ ᱠᱚ ᱵᱟᱠᱚ ᱠᱚᱴᱮᱨ ᱨᱟᱠᱟᱵᱮᱜᱼᱟ᱾ ᱱᱩᱠᱩ ᱡᱟᱦᱟᱸ ᱛᱤᱱᱟᱹᱜ ᱦᱩᱭᱩᱜᱼᱟ, ᱢᱮᱲᱦᱮᱫ ᱥᱟᱠᱚᱢ ᱡᱟᱦᱟᱸ ᱞᱮᱠᱟᱨᱮ, ᱡᱩᱫᱤ ᱱᱩᱭ ᱡᱩᱫᱤ ᱚᱦᱚᱱ ᱜᱚᱲᱚ ᱠᱮᱭᱟᱭ, ᱮᱱᱠᱷᱟᱱ ᱢᱟ ᱠᱤᱪᱷᱤ ᱠᱩᱲᱤ ᱵᱷᱩᱞ ᱟᱠᱟᱫᱼᱟᱭ ᱢᱮᱱᱛᱮ ᱦᱚᱸ, ᱵᱟᱠᱷᱟᱡ ᱫᱚ ᱚᱠᱟ ᱪᱮ ᱡᱟᱶᱟᱭ ᱩᱪᱟᱹᱲ ᱮᱱᱟ, ᱮᱱᱠᱷᱟᱱ ᱫᱚ ᱠᱚᱲᱟ ᱜᱮ ᱩᱱᱤ ᱫᱚᱭ ᱮᱢ ᱚᱰᱚᱠ ᱠᱮᱭᱟ᱾ ᱚᱱᱟ ᱢᱮᱱᱟᱜᱼᱟ ᱪᱮ ᱵᱟᱝ ᱛᱟᱵᱚᱱ? ᱟᱪᱪᱷᱟ, ᱡᱩᱫᱤ ᱠᱩᱲᱤ ᱦᱚᱸᱭ ᱛᱟᱦᱮᱸ ᱠᱚᱜ ᱜᱮᱭᱟ, ᱢᱟᱱᱮ ᱵᱟᱭ ᱵᱟᱹᱜᱤ ᱠᱚᱣᱟ, ᱠᱚᱲᱟᱭ ᱵᱟᱹᱦᱩ ᱡᱚᱝᱟ, ᱠᱩᱲᱤ ᱚᱸᱰᱮ ᱫᱚᱭ ᱚᱰᱚᱠ ᱫᱟᱲᱮᱭᱟᱜᱼᱟ, ᱜᱤᱫᱽᱨᱟᱹ ᱠᱚ ᱛᱟᱦᱮᱱᱟ, ᱚᱸᱰᱮ ᱫᱚ ᱵᱟᱭ ᱚᱰᱚᱠ ᱫᱟᱲᱮᱭᱟᱜᱼᱟ᱾ ᱡᱟᱦᱟᱸ ᱛᱤᱱᱟᱹᱜ ᱠᱟᱹᱡ ᱠᱟᱹᱡ ᱤᱧ ᱤᱭᱟᱹ ᱞᱮᱠᱟᱧ ᱱᱟᱥᱮ ᱱᱟᱥᱮᱧ ᱵᱟᱲᱟᱭ ᱧᱚᱜ ᱟᱠᱟᱫᱼᱟ, ᱚᱱᱟ ᱢᱮᱱᱟᱜᱼᱟ ᱪᱮ ᱵᱟᱝᱟ ᱛᱟᱵᱚ, ᱚᱱᱟ ᱦᱚᱸ ᱠᱟᱹᱴᱤᱡ ᱧᱮᱞ ᱧᱚᱜ ᱟᱹᱧ ᱯᱮ, ᱵᱟᱠᱷᱟᱡ ᱫᱚ ᱚᱱᱟ ᱛᱟᱭᱚᱢ ᱛᱮ ᱢᱮᱱ ᱯᱮ, ᱱᱚᱣᱟ ᱫᱚ ᱱᱚᱝᱠᱟ ᱫᱚ ᱵᱟᱝ ᱠᱟᱱᱟ᱾ ᱟᱨ ᱡᱩᱫᱤ ᱢᱮᱲᱦᱮᱫ ᱥᱟᱠᱚᱢ ᱡᱩᱫᱤ ᱮᱢ ᱚᱰᱚᱠ ᱠᱮᱭᱟ, ᱮᱢ ᱚᱰᱚᱠ ᱠᱟᱛᱮ ᱡᱩᱫᱤ ᱢᱮᱲᱦᱮᱫ ᱥᱟᱠᱚᱢ ᱡᱩᱫᱤ ᱠᱤᱱ ᱮᱯᱮᱢᱟ, ᱚᱱᱟ ᱨᱮᱱᱟᱜ ᱦᱚᱸ ᱠᱤᱪᱷᱩ ᱟᱹᱨᱤ ᱯᱟᱞᱮᱱ ᱢᱮᱱᱟᱜ ᱜᱮᱭᱟ, ᱢᱟᱹᱡᱷᱤ ᱟᱹᱨᱤ ᱠᱚ ᱢᱮᱱᱟᱜ ᱜᱮᱭᱟ ᱯᱟᱞᱮᱱ᱾ ᱡᱟᱦᱟᱸ ᱛᱤᱱᱟᱹᱜ ᱱᱟᱥᱮ ᱱᱟᱥᱮᱧ ᱟᱸᱡᱚᱢ ᱧᱚᱜ ᱟᱠᱟᱫ, ᱚᱱᱟ ᱟᱹᱨᱤ ᱫᱚ ᱱᱚᱝᱠᱟ ᱢᱮᱱᱟᱜᱼᱟ᱾ ᱦᱳᱭ, ᱡᱩᱫᱤ ᱢᱮᱲᱦᱮᱫ ᱥᱟᱠᱟᱢ ᱜᱮᱢ ᱮᱯᱮᱢᱟ, ᱮᱱᱠᱷᱟᱱ ᱚᱱᱟ ᱵᱷᱤᱛᱨᱤ ᱨᱮ ᱞᱚᱴᱟ ᱫᱟᱜ ᱫᱩᱞ ᱧᱚᱜ ᱦᱩᱭᱩᱜ ᱜᱮᱭᱟ, ᱥᱟᱹᱜᱩᱱ ᱞᱚᱴᱟ ᱫᱟᱜ ᱦᱚᱸᱠᱤᱱ ᱥᱤᱨᱡᱟᱹᱭ ᱜᱮᱭᱟ, ᱥᱟᱠᱟᱢ ᱦᱚᱸᱠᱤᱱ ᱚᱲᱮᱡ ᱜᱮᱭᱟ, ᱠᱤᱱᱛᱩ ᱚᱱᱟ ᱥᱤᱸᱫᱩᱨ ᱦᱚᱸᱠᱤᱱ ᱚᱪᱚᱜ ᱜᱤᱰᱤ, ᱤᱭᱟᱹ ᱜᱤᱰᱤ ᱠᱟᱜᱼᱟ ᱠᱤᱱ, ᱤᱬᱤᱡ ᱜᱤᱰᱤ ᱠᱟᱜᱼᱟ ᱠᱤᱱ, ᱟᱨ ᱢᱮᱲᱦᱮᱫ ᱥᱟᱠᱟᱢ ᱠᱤᱱ ᱛᱩᱫ᱾ ᱟᱨ ᱡᱩᱫᱤ ᱟᱵᱚ ᱡᱩᱫᱤ ᱵᱚ ᱢᱮᱱᱟ, ᱚᱱᱟ ᱠᱚ ᱡᱩᱫᱤ ᱱᱚᱝᱠᱟ ᱟᱹᱨᱤ ᱵᱟᱹᱱᱩᱜ ᱟᱱᱟ, ᱮᱱᱠᱷᱟᱱ ᱫᱚ ᱢᱮᱲᱦᱮᱫ ᱥᱟᱠᱟᱢ ᱥᱩᱢᱩᱝ ᱠᱤᱱ ᱮᱯᱮᱢᱟ ᱠᱤᱱ᱾ ᱡᱩᱫᱤ ᱱᱚᱝᱠᱟᱱᱟᱜ ᱡᱩᱫᱤ ᱢᱮᱱᱟᱜ ᱠᱷᱟᱱ ᱢᱟ ᱴᱷᱤᱠ ᱜᱮ, ᱵᱟᱠᱷᱟᱱ ᱤᱧ ᱜᱮ ᱵᱷᱩᱞᱤᱧ ᱟᱸᱡᱚᱢ ᱟᱠᱟᱫᱼᱟ᱾ ᱡᱩᱫᱤ ᱚᱠᱚᱭ ᱠᱚ ᱛᱟᱵᱚ ᱡᱩᱫᱤ ᱱᱚᱣᱟ ᱵᱷᱤᱛᱨᱤ ᱨᱮ ᱵᱟᱲᱟᱭ ᱠᱷᱟᱱ ᱚᱱᱟ ᱦᱚᱸ᱾ ᱟᱨ ᱱᱚᱝᱠᱟᱱ ᱢᱮᱲᱦᱮᱫ ᱥᱟᱠᱚᱢ ᱪᱮ ᱤᱭᱟᱹ, ᱱᱚᱝᱠᱟᱱᱟᱜ ᱤᱭᱟᱹ ᱵᱟᱯᱟᱠ ᱪᱮ ᱱᱚᱝᱠᱟᱱᱟᱜ ᱟᱵᱚ ᱥᱮ ᱤᱭᱟᱹ ᱱᱟᱜ ᱠᱚ, ᱤᱭᱟᱹ ᱱᱟᱜ ᱥᱟᱠᱟᱢ ᱚᱲᱮᱡ ᱠᱚ ᱢᱮᱱᱟᱜᱼᱟ, ᱱᱚᱣᱟ ᱫᱚ ᱱᱚᱝᱠᱟᱱ ᱡᱟᱭᱜᱟ ᱨᱮᱫᱚ ᱵᱟᱝ ᱦᱩᱭᱩᱜᱼᱟ᱾ ᱱᱚᱝᱠᱟᱱ ᱡᱟᱭᱜᱟ ᱨᱮᱫᱚ ᱵᱟᱭ ᱦᱩᱭᱩᱜᱼᱟ᱾ ᱚᱱᱟ ᱫᱚ ᱦᱩᱭᱩᱜᱼᱟ ᱠᱩᱲᱤ ᱚᱲᱟᱜ ᱪᱷᱟᱴᱠᱟ ᱨᱮ, ᱵᱟᱠᱷᱟᱱ ᱫᱚ ᱠᱚᱲᱟ ᱚᱲᱟᱜ ᱪᱷᱟᱴᱠᱟ ᱨᱮ᱾ ᱛᱤᱱᱟᱹᱜ ᱪᱚᱠᱚ ᱢᱮᱱᱟ, ᱚᱠᱟᱨᱮ ᱥᱤᱸᱫᱩᱨ ᱥᱟᱠᱟᱢ ᱵᱮᱵᱚᱦᱟᱨ ᱠᱚᱜᱼᱟ, ᱚᱸᱰᱮ ᱦᱩᱭᱩᱜᱼᱟ᱾ ᱠᱤᱱᱛᱩ ᱚᱱᱟ ᱚᱲᱟᱜ ᱵᱷᱤᱛᱨᱤ ᱨᱮᱫᱚ ᱵᱟᱝ ᱦᱩᱭᱩᱜᱼᱟ, ᱩᱱᱠᱩᱣᱟᱜ ᱪᱷᱟᱴᱠᱟ ᱨᱮ ᱦᱩᱭᱩᱜᱼᱟ᱾ ᱵᱟᱝᱠᱷᱟᱱ ᱫᱚ ᱦᱩᱭᱩᱜᱼᱟ ᱚᱱᱟ ᱟᱹᱛᱩ ᱨᱮᱱᱟᱜ ᱫᱷᱚᱨᱚᱢ ᱟᱠᱷᱲᱟ ᱨᱮ, ᱵᱟᱝᱠᱷᱟᱱ ᱫᱚ ᱦᱩᱭᱩᱜᱼᱟ ᱫᱚ ᱵᱟᱹᱴᱤ ᱨᱮ ᱦᱩᱭᱩᱜᱼᱟ᱾ ᱚᱸᱰᱮ ᱵᱷᱤᱛᱨᱤ ᱠᱷᱚᱱ ᱡᱩᱫᱤ ᱢᱟᱹᱡᱷᱤ ᱠᱤᱱ ᱢᱮᱱᱟ ᱚᱠᱟ ᱡᱟᱭᱜᱟ ᱨᱮ ᱦᱩᱭᱩᱜᱼᱟ, ᱮᱱᱠᱷᱟᱱ ᱩᱱᱠᱤᱱ ᱫᱚ ᱚᱱᱟ ᱯᱮᱭᱟ ᱡᱟᱭᱜᱟ ᱠᱷᱚᱱ ᱢᱤᱫᱴᱮᱱ ᱡᱟᱭᱜᱟ ᱠᱤᱱ ᱵᱟᱪᱷᱟᱣᱟ᱾ ᱡᱮ ᱢᱟᱹᱡᱷᱤ ᱚᱲᱟᱜ ᱨᱮ ᱫᱩᱲᱩᱵ ᱠᱟᱛᱮ ᱟᱞᱮ ᱱᱚᱣᱟ ᱠᱚᱨᱟᱣ, ᱥᱮ ᱱᱚᱣᱟ ᱞᱮ ᱠᱚᱨᱟᱣ, ᱚᱱᱟ ᱡᱤᱱᱤᱥ ᱡᱮ ᱟᱹᱥᱟᱹᱲᱤ ᱵᱮᱲᱟ ᱨᱮᱠᱤᱱ ᱠᱚᱨᱟᱣ, ᱚᱱᱟ ᱡᱤᱱᱤᱥ ᱫᱚ ᱵᱟᱝ ᱦᱩᱭᱩᱜᱼᱟ᱾ ᱟᱨ ᱱᱚᱣᱟ ᱠᱚᱨᱟᱣ ᱡᱚᱦᱚᱜ ᱫᱚ ᱪᱚᱦᱚᱫ ᱫᱤᱱ ᱢᱟᱹᱡᱷᱤ ᱠᱚ ᱦᱚᱦᱚ ᱟᱠᱚᱣᱟ᱾ ᱟᱨ ᱚᱱᱟ ᱥᱟᱶᱛᱮ ᱢᱤᱫᱴᱟᱝ ᱫᱤᱥᱚᱢ ᱫᱤᱦᱨᱤ ᱦᱚᱸᱠᱚ ᱟᱹᱜᱩᱭᱮᱭᱟ᱾ ᱱᱩᱠᱤᱱ ᱞᱚᱴᱟ ᱫᱟᱜ ᱠᱤᱱ ᱛᱷᱟᱹᱭ ᱦᱟᱹᱨᱤᱡᱟ, ᱱᱩᱠᱤᱱ ᱵᱮᱫᱷᱚᱨᱢᱤ ᱟᱹᱠᱤᱱ᱾ ᱱᱩᱠᱤᱱ ᱫᱷᱚᱨᱢᱚ ᱦᱤᱞᱳᱜ ᱨᱮ ᱡᱩᱫᱤ ᱟᱨᱦᱚᱸ ᱱᱩᱠᱤᱱ ᱵᱚ ᱫᱚᱦᱚ ᱠᱤᱱᱟ, ᱩᱱᱤ ᱡᱟᱦᱟᱸᱭ ᱱᱟᱦᱟᱜ ᱫᱤᱦᱨᱤ ᱛᱟᱦᱮᱱᱟᱭ, ᱩᱱᱤ ᱩᱱᱠᱤᱱ ᱵᱚᱸᱜᱟ ᱛᱟᱞᱟ ᱠᱤᱱᱟ᱾ ᱟᱨ ᱚᱸᱰᱮ ᱫᱚ ᱮᱢ ᱦᱩᱭᱩᱜ ᱠᱤᱱᱟ᱾ ᱚᱠᱚᱭ ᱫᱚᱥ ᱠᱟᱭ, ᱩᱱᱤ ᱮᱢᱛᱮ ᱦᱩᱭᱟ ᱫᱟᱲᱮ᱾ ᱱᱚᱝᱠᱟ ᱢᱮᱱᱟᱜᱼᱟ ᱪᱮ ᱵᱟᱝᱟ, ᱮᱱᱛᱮ ᱡᱟᱦᱟᱸ ᱛᱤᱱᱟᱹᱜ ᱟᱸᱡᱚᱢ ᱧᱚᱜ ᱟᱠᱟᱫ, ᱯᱟᱪᱷᱮ ᱪᱚ ᱤᱧ ᱫᱚ ᱯᱟᱪᱷᱮ ᱵᱟᱹᱧ ᱤᱭᱟᱹ ᱟᱠᱟᱫ, ᱤᱭᱟᱹ ᱟᱠᱟᱫ ᱞᱮᱠᱟ, ᱡᱟᱦᱟᱸ ᱛᱤᱱᱟᱹᱜ ᱟᱸᱡᱚᱢ ᱟᱠᱟᱫ ᱯᱟᱪᱷᱮ᱾ ᱦᱮᱸ? ᱩᱱᱟᱹᱜ ᱫᱚ ᱵᱟᱵᱚ ᱥᱮᱴᱮᱨ ᱟᱠᱟᱱᱟ ᱱᱟᱦᱟᱜ᱾ ᱦᱮᱸ, ᱚᱱᱟ ᱱᱟᱦᱟᱜ ᱤᱧ ᱦᱳᱭ, ᱟᱫᱚ ᱱᱚᱝᱠᱟ ᱢᱮᱱᱟᱜᱼᱟ ᱪᱮ ᱵᱟᱝᱟ? ᱟᱨ ᱚᱱᱠᱟ ᱫᱚ ᱱᱟᱦᱟᱜ ᱵᱟᱵᱚ ᱥᱮᱴᱮᱨ ᱟᱠᱟᱱ ᱜᱮᱭᱟ ᱯᱟᱞᱮ ᱦᱚᱸ᱾ ᱛᱚ, ᱩᱱᱟᱹᱜ ᱫᱷᱟᱹᱵᱤᱡ ᱦᱚᱸ ᱵᱟᱵᱚ ᱥᱮᱴᱮᱨ ᱟᱠᱟᱱᱟ᱾ ᱪᱮᱫ ᱞᱮᱠᱟ ᱠᱚ ᱮᱯᱮᱢ ᱞᱮᱱᱟ? ᱥᱮ ᱢᱮᱱ ᱜᱮᱭᱟ ᱠᱚ, ᱪᱟᱨᱮᱡ ᱠᱷᱟᱹᱞᱤ ᱥᱟᱠᱟᱢ ᱠᱤᱨᱟᱹ ᱠᱚ ᱢᱮᱱ ᱜᱮᱭᱟ, ᱛᱚ ᱚᱠᱟ ᱡᱟᱭᱜᱟ ᱨᱮᱠᱚ ᱮᱯᱮᱢ ᱞᱮᱱᱟ, ᱪᱟᱨᱮᱡ ᱠᱚ ᱠᱤᱨᱟᱹ? ᱚᱱᱠᱟ ᱜᱩᱨᱩ ᱦᱟᱸᱜ ᱵᱟᱵᱚ ᱞᱟᱹᱭ, ᱠᱷᱟᱹᱞᱤ ᱞᱩᱛᱩᱨ ᱛᱮᱜᱮ ᱵᱚ ᱟᱸᱡᱚᱢ ᱟᱠᱟᱫ᱾ ᱛᱚ ᱡᱟᱦᱟᱸ ᱛᱤᱱᱟᱹᱜ ᱟᱵᱚ ᱞᱩᱛᱩᱨ ᱛᱮ ᱵᱚ ᱟᱸᱡᱚᱢ ᱟᱠᱟᱫ, ᱞᱩᱛᱩᱨ ᱛᱮᱵᱚ ᱟᱸᱡᱚᱢ ᱟᱠᱟᱫ, ᱠᱟᱹᱴᱤᱡ ᱠᱟᱹᱴᱤᱡ ᱵᱚ ᱵᱟᱲᱟᱭ ᱧᱚᱜ ᱟᱠᱟᱫ, ᱱᱚᱣᱟ ᱠᱟᱛᱷᱟ ᱠᱟᱱᱟ᱾ ᱠᱟᱹᱴᱤᱡ ᱟᱵᱚ ᱵᱟᱨᱭᱟ ᱢᱟᱹᱡᱷᱤ ᱟᱨ ᱢᱚᱬᱮ ᱦᱚᱲ ᱠᱚ ᱥᱟᱢᱱᱟ ᱨᱮ ᱱᱟᱦᱟᱜ ᱱᱚᱣᱟ ᱫᱚ ᱠᱟᱹᱡ ᱞᱟᱹᱭ ᱥᱚᱫᱚᱨ ᱠᱮᱭᱟ᱾ ᱟᱨ ᱢᱚᱬᱮ ᱦᱚᱲ ᱡᱩᱫᱤ ᱱᱚᱝᱠᱟ ᱢᱮᱱᱟᱜ ᱠᱷᱟᱱ ᱢᱟ ᱴᱷᱤᱠ ᱜᱮᱭᱟ, ᱟᱨ ᱡᱩᱫᱤ ᱵᱟᱹᱱᱩᱜ ᱠᱷᱟᱱ ᱫᱚ ᱚᱱᱟ ᱦᱚᱸ ᱴᱷᱤᱠ ᱜᱮᱭᱟ᱾ ᱟᱵᱚ ᱵᱟᱨᱭᱟ ᱟᱹᱛᱩ ᱨᱮᱱ ᱢᱟᱹᱡᱷᱤ ᱵᱷᱤᱛᱨᱤ ᱨᱮ ᱟᱵᱚ ᱡᱟᱦᱟᱸ ᱵᱚ ᱨᱟᱭᱟ, ᱱᱚᱣᱟ ᱫᱚ ᱠᱟᱹᱢᱤ ᱫᱚ ᱦᱩᱭᱩᱜ ᱠᱟᱱᱟ ᱵᱟᱨᱭᱟ ᱢᱟᱹᱡᱷᱤ ᱵᱷᱤᱛᱨᱤ ᱨᱮᱜᱮ᱾ ᱡᱩᱫᱤ ᱟᱵᱚ ᱡᱩᱫᱤ ᱚᱱᱟ ᱵᱚ ᱢᱮᱱ ᱠᱷᱟᱱ ᱫᱚ ᱚᱱᱟ ᱨᱟᱭ ᱠᱚ ᱡᱩᱫᱤ ᱚᱱᱠᱟ ᱵᱟᱹᱱᱩᱜ ᱟᱱᱟ ᱵᱚ ᱢᱮᱱᱟ, ᱱᱚᱝᱠᱟᱱᱟᱜ ᱫᱚ ᱵᱟᱞᱮ ᱵᱟᱲᱟᱭᱟ᱾ ᱟᱹᱰᱤ ᱜᱟᱱ ᱚᱱᱠᱟ ᱫᱚ ᱱᱟᱦᱟᱜ ᱵᱟᱞᱮ ᱵᱟᱲᱟᱭ ᱜᱮᱭᱟ᱾ ᱦᱳᱭ, ᱚᱱᱟ ᱜᱮ ᱡᱩᱫᱤ ᱚᱱᱠᱟᱱᱟᱜ ᱵᱟᱵᱚ ᱵᱟᱲᱟᱭᱟ, ᱦᱳᱭ, ᱮᱱᱠᱷᱟᱱ ᱫᱚ ᱟᱵᱚ ᱡᱟᱦᱟᱸ ᱞᱮᱠᱟ ᱵᱚ ᱵᱟᱲᱟᱭᱟ ᱚᱱᱠᱟ ᱵᱚ ᱠᱟᱹᱢᱤᱭᱟ᱾ ᱚᱱᱠᱟ ᱫᱷᱟᱨᱟ ᱵᱚ ᱠᱟᱹᱢᱤᱭᱟ᱾ ᱟᱨ ᱜᱟᱯᱟ ᱱᱟᱦᱟᱜ, ᱦᱳᱭ, ᱜᱟᱯᱟ ᱱᱟᱦᱟᱜ ᱡᱩᱫᱤ, ᱦᱳᱭ, ᱚᱠᱟ ᱠᱚᱨᱮ ᱡᱩᱫᱤ ᱱᱚᱝᱠᱟ ᱦᱩᱭᱩᱜᱼᱟ, ᱦᱳᱭ, ᱡᱩᱫᱤ ᱟᱵᱚ ᱡᱩᱫᱤ ᱵᱟᱨᱭᱟ ᱟᱹᱛᱩ ᱨᱮᱱ ᱡᱩᱫᱤ ᱟᱵᱚ ᱡᱩᱫᱤ ᱠᱚ ᱩᱫᱟᱦᱚᱨᱚᱱ ᱵᱚᱱᱟ, ᱦᱳᱭ, ᱱᱚᱣᱟ ᱟᱹᱛᱩ ᱟᱨ ᱱᱚᱣᱟ ᱟᱹᱛᱩ ᱫᱚ ᱱᱚᱝᱠᱟ ᱠᱚ ᱠᱟᱹᱢᱤᱭᱟ᱾ ᱠᱟᱹᱢᱤᱭᱟ, ᱦᱳᱭ᱾ ᱚᱱᱟ ᱦᱚᱸᱠᱚ ᱢᱮᱱ ᱜᱮᱭᱟ᱾ ᱛᱚ ᱩᱱᱟᱹᱜ ᱫᱷᱩᱨ ᱩᱱ ᱡᱚᱦᱚᱜ ᱡᱮᱱᱛᱮ ᱟᱞᱚ ᱵᱚ ᱫᱩᱠᱩᱜ ᱢᱟ᱾ ᱦᱳᱭ᱾ ᱥᱮ ᱟᱞᱚ ᱦᱟᱹᱥᱩ ᱵᱚᱱ ᱢᱟ ᱱᱟᱦᱟᱜ᱾ ᱦᱳᱭ᱾ ᱤᱱᱟᱹ ᱜᱷᱟᱹᱲᱤᱡ ᱫᱚᱧ ᱢᱮᱱ ᱧᱚᱜ ᱠᱮᱭᱟ ᱛᱟᱵᱚ᱾ ᱚᱱᱟ ᱠᱚ ᱡᱟᱦᱟᱸ ᱛᱤᱱᱟᱹᱜ ᱢᱮᱱ ᱠᱮᱭᱟ ᱛᱟᱵᱚ, ᱡᱟᱦᱟᱸ ᱛᱤᱱᱟᱹᱜ ᱴᱷᱤᱠᱚᱜ ᱠᱟᱱᱟ ᱵᱟᱭ ᱴᱷᱤᱠᱚᱜ ᱠᱟᱱᱟ, ᱚᱱᱟ ᱛᱟᱵᱚ ᱟᱯᱮ ᱜᱮ ᱵᱤᱪᱟᱹᱨ ᱯᱮ᱾ ᱴᱷᱤᱠ ᱜᱮᱭᱟ᱾ ᱟᱪᱪᱷᱟ, ᱢᱟᱹᱡᱷᱤ, ᱟᱹᱵᱤᱱ ᱪᱮᱫ ᱵᱤᱱ ᱪᱤᱠᱟᱹᱭᱟ? ᱢᱟ, ᱱᱤᱛᱚᱜ ᱫᱚ ᱟᱹᱵᱤᱱ ᱴᱷᱮᱱ ᱞᱮ ᱴᱷᱮᱞᱟᱣᱮᱜᱼᱟ᱾ ᱟᱞᱮ ᱯᱨᱚᱡᱟ ᱠᱚᱫᱚᱞᱮ ᱜᱟᱯᱟᱞ ᱢᱟᱨᱟᱣᱮᱱᱟ, ᱛᱚ ᱟᱹᱞᱤᱧ ᱠᱟᱹᱴᱤᱡ ᱟᱹᱵᱤᱱ ᱥᱮᱫ ᱞᱤᱧ ᱴᱷᱮᱞᱟᱣ ᱠᱮᱜᱼᱟ ᱥᱮ ᱥᱮᱥᱚᱱ ᱫᱚ᱾ ᱟᱹᱵᱤᱱ ᱪᱮᱫ ᱵᱤᱱ ᱵᱤᱪᱟᱹᱨᱮᱜᱼᱟ? ᱟᱹᱵᱤᱱ ᱵᱟᱨ ᱦᱚᱲ᱾ ᱦᱟᱱᱟ ᱯᱟᱥᱴᱟ, ᱱᱚᱣᱟ ᱯᱟᱥᱴᱟ᱾ ᱛᱚ ᱢᱩᱪᱟᱹᱫ ᱫᱚ ᱱᱟᱦᱟᱜ ᱟᱹᱵᱤᱱ ᱪᱮᱫ ᱜᱮ ᱱᱟᱦᱟᱜ ᱢᱩᱪᱟᱹᱫ ᱵᱤᱱ᱾ ᱟᱪᱪᱷᱟ, ᱫᱟᱜ ᱠᱚ ᱧᱩᱨᱩᱜ ᱠᱟᱱᱟ᱾ ᱫᱟᱜ ᱫᱚ ᱪᱟᱵᱟ ᱥᱟᱱᱟ ᱠᱟᱱᱟ᱾ ᱤᱧᱟᱹᱜ ᱦᱚᱠ ᱫᱚ ᱨᱮᱦᱚᱸ ᱵᱮᱱᱟᱣ ᱠᱟᱜ ᱵᱤᱱ᱾ ᱚᱱᱠᱟ ᱠᱟᱛᱮ ᱤᱧ ᱯᱟᱦᱴᱟ ᱠᱷᱚᱱ ᱚᱱᱠᱟ ᱫᱚᱧ ᱢᱮᱱᱟ, ᱚᱠᱟ ᱞᱮᱠᱟᱢ ᱢᱮᱱ ᱮᱫᱟ? ᱮᱴᱟᱜ ᱠᱚᱨᱮ ᱟᱞᱮ ᱟᱸᱡᱚᱢ ᱡᱚᱝᱟ, ᱱᱩᱭ ᱢᱟᱹᱡᱷᱤ ᱫᱚ ᱱᱚᱝᱠᱟᱱ ᱜᱮᱭᱟ ᱢᱮᱱᱛᱮ᱾ ᱱᱤᱝᱠᱟᱹ ᱱᱤᱝᱠᱟᱹ ᱛᱮ ᱱᱩᱭ ᱫᱚ ᱪᱟᱯᱟᱞ ᱠᱟᱱ ᱢᱮᱱᱛᱮ, ᱡᱟᱦᱟᱱᱟᱜ ᱜᱮ ᱱᱟᱜ᱾ ᱚᱱᱟ ᱦᱤᱥᱟᱹᱵ ᱛᱮ ᱦᱳᱭ᱾ ᱢᱟᱱᱮ ᱟᱞᱚ ᱚᱰᱚᱠᱚᱜ ᱢᱟ᱾ ᱦᱳᱭ, ᱤᱧ ᱡᱮᱢᱚᱱ ᱟᱞᱚ ᱞᱩᱛᱩᱨ ᱨᱮ ᱟᱞᱚ ᱟᱸᱡᱚᱢᱟᱹᱧ ᱢᱟ ᱢᱮᱱᱛᱮ, ᱚᱱᱟ ᱦᱤᱥᱟᱹᱵ ᱛᱮ ᱤᱧ ᱟᱯᱮ ᱛᱟᱵᱚᱱ ᱵᱟᱨᱭᱟ, ᱟᱵᱚ, ᱟᱹᱞᱤᱧ ᱢᱟ ᱢᱟᱹᱡᱷᱤ ᱠᱟᱱ ᱜᱮᱭᱟ, ᱟᱯᱮ ᱦᱚᱯᱚᱱ ᱠᱚᱴᱷᱮᱱ ᱦᱚᱸ ᱚᱱᱟ ᱞᱤᱧ ᱢᱮᱱᱮᱫᱼᱟ᱾ ᱟᱨ ᱡᱟᱦᱟᱸ ᱜᱚᱢᱠᱮ ᱟᱨ ᱱᱟᱦᱟᱜ ᱵᱚᱠᱚᱧ ᱛᱤᱠᱤᱱ ᱱᱟᱦᱟᱜ ᱡᱟᱦᱟᱸ ᱞᱮᱠᱟ, ᱩᱱᱠᱩ ᱚᱱᱟ ᱠᱚ ᱩᱱᱠᱤᱱ ᱞᱟᱲᱟ ᱫᱚᱠᱤᱱᱟ᱾ ᱠᱟᱱᱠᱷᱟ ᱢᱟᱹᱡᱷᱤ ᱥᱟᱞᱟᱜ ᱡᱟᱦᱟᱸ ᱞᱮᱠᱟ ᱞᱮ, ᱟᱞᱮ ᱛᱚᱯᱟᱜ ᱟᱞᱮ, ᱟᱞᱮ ᱦᱚᱸ ᱚᱱᱠᱟ ᱜᱮᱞᱮ᱾ ᱵᱟᱝᱟ ᱢᱟᱹᱡᱷᱤ ᱵᱟᱵᱟ, ᱚᱱᱛᱮᱱᱟᱜ ᱫᱚ ᱟᱞᱚᱵᱤᱱ ᱟᱹᱜᱩᱭᱟ᱾ ᱟᱹᱵᱤᱱ ᱪᱮᱫ ᱞᱮᱠᱟ ᱨᱮᱵᱤᱱ ᱮᱢ ᱦᱚᱪᱚᱭᱮᱭᱟ, ᱦᱟᱹᱱᱤᱭᱟᱜ ᱫᱚ ᱱᱟᱦᱟᱜ ᱟᱞᱚᱵᱤᱱ, ᱫᱟᱹᱭᱠᱟᱹ ᱫᱚ ᱟᱞᱚᱵᱤᱱ ᱜᱤᱰᱤᱭᱟ ᱞᱮᱭᱟ᱾ ᱟᱹᱵᱤᱱ ᱡᱟᱦᱟᱸ ᱞᱮᱠᱟ ᱨᱮ ᱟᱞᱮ ᱵᱤᱱ ᱮᱢ ᱦᱚᱪᱚ ᱞᱮᱭᱟ, ᱤᱱᱟᱹᱜ ᱜᱮ᱾ ᱚᱱᱟ ᱞᱟᱭᱤᱱ ᱜᱮ ᱦᱤᱡᱩᱜ ᱠᱟᱱᱟ᱾ ᱞᱟᱭᱤᱱ ᱫᱚ ᱵᱟᱝ ᱜᱮ᱾ ᱞᱟᱭᱤᱱ ᱫᱚ ᱮᱴᱟᱜ ᱟᱹᱛᱩ ᱨᱮᱱᱟᱜ ᱤᱭᱟᱹ ᱫᱚ ᱵᱟᱝ, ᱩᱫᱟᱦᱚᱨᱚᱱ ᱫᱚ ᱵᱟᱝ᱾ ᱤᱧ ᱡᱟᱦᱟᱸ ᱛᱤᱱᱟᱹᱜ ᱧᱮᱞ ᱟᱠᱟᱫ, ᱤᱱᱟᱹᱜ ᱜᱮ᱾ ᱟᱪᱪᱷᱟ, ᱪᱩᱯ ᱧᱚᱜᱚᱜ ᱯᱮ ᱥᱮ᱾ ᱡᱟᱦᱟᱸ ᱛᱤᱱᱟᱹᱜ ᱤᱧᱟᱹᱜ ᱢᱮᱫ ᱛᱮ ᱵᱟᱝ, ᱞᱩᱛᱩᱨ ᱛᱮ ᱡᱟᱦᱟᱸ ᱟᱸᱡᱚᱢ, ᱚᱱᱟ ᱠᱟᱛᱷᱟ ᱫᱚ ᱢᱮᱫ ᱛᱮ ᱡᱟᱦᱟᱸ ᱧᱮᱞ ᱟᱠᱟᱫ, ᱚᱱᱟ ᱫᱷᱟᱨᱟ ᱱᱟᱜ ᱤᱧ ᱞᱟᱹᱭᱟ ᱛᱟᱵᱚᱱ᱾ ᱤᱧᱟᱹᱜ ᱢᱮᱫ ᱛᱮ᱾ ᱟᱞᱮ ᱢᱟ ᱚᱠᱟᱞᱮ ᱟᱹᱜᱩ ᱠᱟᱫᱟ ᱚᱱᱠᱟ ᱫᱷᱟᱨᱟ᱾ ᱚᱱᱟ ᱫᱚ ᱚᱱᱠᱟ ᱟᱲᱟᱜ ᱜᱤᱰᱤ ᱜᱮ ᱛᱟᱦᱮᱱᱟ, ᱚᱱᱟ ᱫᱚ ᱴᱷᱟᱹᱣᱠᱟᱹ ᱜᱮ᱾ ᱪᱮᱫ ᱥᱚᱸᱜᱮ ᱟᱢᱟᱜ ᱮᱯᱮᱢ ᱪᱟᱵᱟ, ᱪᱟᱵᱟ᱾ ᱵᱟᱱᱟᱨ ᱢᱟᱹᱡᱷᱤᱧ ᱢᱮᱛᱟ ᱠᱤᱱᱟ, ᱱᱚᱜᱼᱚ ᱱᱚᱝᱠᱟ ᱱᱟᱜ ᱵᱚᱱ ᱵᱤᱪᱟᱹᱨ ᱠᱮᱭᱟ, ᱛᱟᱭᱚᱢ ᱛᱮ ᱤᱧ ᱦᱚᱸ ᱟᱞᱚᱭ ᱦᱚᱭᱨᱟᱱᱤᱧ ᱢᱟ, ᱟᱨ ᱟᱡ ᱦᱚᱸ ᱵᱟᱹᱧ ᱦᱚᱭᱨᱟᱱᱤᱧ, ᱟᱡ ᱦᱚᱸ ᱟᱡ ᱞᱮᱠᱟᱭ ᱛᱟᱦᱮᱱᱟ, ᱤᱧ ᱦᱚᱸ ᱤᱧ ᱞᱮᱠᱟ᱾ ᱟᱨ ᱵᱟᱠᱷᱟᱱ ᱛᱟᱭᱚᱢ ᱛᱮ ᱦᱚᱭᱨᱟᱱ ᱦᱩᱭᱩᱜ ᱠᱷᱟᱱ, ᱡᱟᱦᱟᱸ ᱡᱤᱱᱤᱥ ᱱᱟᱜ ᱵᱚᱱ ᱱᱚᱰᱮ ᱵᱚᱱ ᱜᱟᱯᱟᱞ ᱢᱟᱨᱟᱣ ᱜᱩᱞᱟᱹᱴ ᱠᱮᱭᱟ, ᱱᱚᱣᱟ ᱡᱤᱱᱤᱥ ᱜᱮᱞᱤᱧ ᱞᱟᱹᱭᱟ ᱫᱤᱥᱚᱢ ᱦᱚᱲ ᱥᱟᱢᱱᱟ ᱨᱮ᱾ ᱤᱧ ᱦᱚᱸ ᱵᱟᱹᱧ ᱦᱚᱭᱨᱟᱱᱮᱭᱟ, ᱟᱡ ᱦᱚᱸ ᱟᱞᱚᱭ ᱦᱚᱭᱨᱟᱱᱮᱭᱟ᱾ ᱦᱳᱭ᱾ ᱱᱤᱭᱟᱹ ᱜᱮ ᱠᱟᱛᱷᱟ ᱛᱟᱦᱮᱸ ᱠᱟᱱᱟ᱾ ᱦᱩᱭᱩᱜ ᱜᱮᱭᱟ᱾ ᱦᱩᱭᱩᱜ ᱜᱮᱭᱟ᱾